ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱚᱵᱤᱞᱳᱪᱚᱱ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱟᱞᱞᱟᱫᱤ ᱢᱟᱱᱰᱤ ᱟᱨ ᱥᱚᱨᱚᱥᱚᱛᱤ ᱦᱮᱢᱵᱽᱨᱚᱢ᱾ ᱨᱚᱵᱤᱞᱳᱪᱚᱱ ᱵᱟᱥᱠᱮ ᱟᱨ ᱥᱟᱶᱛᱮᱱ ᱠᱚ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱟᱞᱞᱟᱫᱤ ᱢᱟᱱᱰᱤ ᱟᱨ ᱥᱚᱨᱚᱥᱚᱛᱤ ᱦᱮᱢᱵᱽᱨᱚᱢ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱚᱪᱷᱤᱢ ᱵᱟᱝᱞᱟ ᱯᱚᱱᱚᱛ ᱨᱮ ᱟᱭᱩᱥᱢᱟᱱ ᱵᱷᱟᱨᱚᱛ ᱪᱤᱠᱤᱛᱥᱟ ᱯᱟᱱᱛᱷᱟ ᱵᱟᱝ ᱮᱛᱚᱦᱚᱵ ᱟᱠᱟᱱ ᱨᱮ ᱯᱚᱱᱚᱛ ᱥᱚᱨᱠᱟᱨ ᱟᱹᱰᱤ ᱠᱚᱰᱨᱟᱭ ᱨᱚᱲ ᱟᱠᱟᱫᱮᱭᱟ᱾ ᱢᱟᱱᱚᱛᱟᱱ ᱢᱟᱨᱟᱝ ᱢᱚᱱᱛᱨᱤ ᱫᱚ ᱟᱭᱩᱨᱵᱮᱫ ᱢᱟᱦᱟ ᱟᱨ ᱫᱷᱚᱱᱚᱱᱛᱚᱨᱤ ᱡᱚᱭᱚᱱᱛᱤ ᱞᱟᱥᱟᱲᱦᱮᱫ ᱛᱮ ᱛᱮᱦᱮᱧ ᱱᱚᱫᱤᱭᱟ ᱠᱚᱞᱞᱟᱱᱤ ᱨᱮᱱᱟᱜ ᱮᱢᱥ ᱦᱟᱥᱯᱟᱛᱟᱞ ᱨᱮ ᱠᱟᱨᱰᱤᱭᱟᱠ ᱠᱮᱛᱷ ᱞᱮᱵ, ᱱᱟᱦᱟᱜ ᱡᱩᱜᱽ ᱨᱮᱭᱟᱜ ᱦᱟᱨᱴ ᱞᱟᱝ ᱢᱮᱥᱤᱱ ᱟᱨ ᱯᱨᱚᱫᱷᱟᱱ ᱢᱚᱱᱛᱨᱤ ᱡᱚᱱᱚ ᱳᱥᱚᱫᱷᱤ ᱛᱟᱞᱢᱟ, ᱱᱚᱣᱟ ᱠᱚ ᱯᱮ ᱜᱚᱴᱟᱝ ᱯᱟᱱᱛᱷᱟ ᱨᱮᱭᱟᱜ ᱵᱷᱤᱰᱤᱭᱳ ᱠᱚᱱᱯᱷᱟᱨᱮᱱᱥ ᱛᱟᱞᱟᱛᱮ ᱩᱰᱷᱟᱹᱣ ᱠᱟᱛᱮᱭ ᱢᱮᱱ ᱟᱠᱟᱫᱟ ᱡᱮ ᱮᱠᱮᱱ ᱨᱟᱡᱽᱟᱹᱨᱤ ᱟᱱᱟᱴ ᱦᱚᱛᱮᱛᱮ ᱯᱚᱱᱚᱛ ᱨᱮᱱ ᱯᱩᱨᱩᱫᱷᱩᱞ ᱢᱟᱹᱱᱢᱤ ᱠᱚ ᱱᱚᱣᱟ ᱟᱭᱩᱥᱢᱟᱱ ᱵᱷᱟᱨᱚᱛ ᱛᱟᱞᱟ ᱛᱮᱭᱟᱜ ᱪᱤᱠᱤᱛᱥᱟ ᱯᱟᱱᱛᱷᱟ ᱵᱟᱝ ᱠᱚ ᱧᱟᱢᱮᱫ ᱠᱟᱱᱟ᱾ ᱟᱨ ᱱᱚᱣᱟ ᱫᱤᱥᱟᱹ ᱩᱱᱤ ᱫᱚ ᱩᱱᱠᱩ ᱯᱩᱨᱩᱫᱷᱩᱞ ᱢᱟᱹᱱᱢᱤ ᱠᱚ ᱴᱷᱮᱱ ᱤᱠᱟᱹ ᱦᱚᱸᱭ ᱠᱷᱚᱡ ᱟᱠᱟᱫᱟ᱾ ᱛᱮᱦᱮᱧ ᱱᱚᱣᱟ ᱞᱟᱥᱟᱲᱦᱮᱫ ᱛᱮ ᱠᱚᱞᱞᱟᱱᱤ ᱮᱢᱥ ᱚᱰᱤᱴᱳᱨᱤᱭᱟᱢ ᱨᱮ ᱢᱤᱫ ᱟᱠᱷᱲᱟ ᱥᱟᱯᱲᱟᱣ ᱞᱮᱱᱟ᱾ ᱚᱱᱟ ᱟᱠᱷᱲᱟ ᱨᱮ ᱠᱮᱱᱫᱨᱤᱭᱚ ᱢᱚᱱᱛᱨᱤ ᱥᱟᱱᱛᱚᱱᱩ ᱴᱷᱟᱠᱩᱨ, ᱮᱢᱯᱤ ᱥᱚᱢᱤᱠ ᱵᱷᱚᱴᱴᱟᱪᱟᱨᱡᱚ, ᱡᱚᱜᱚᱱᱱᱟᱛᱷ ᱥᱚᱨᱠᱟᱨ, ᱮᱠᱡᱤᱠᱤᱭᱩᱴᱤᱵᱷ ᱰᱤᱨᱮᱠᱴᱚᱨ ᱨᱟᱢᱡᱤ ᱥᱤᱝ ᱮᱢᱟᱱ ᱥᱮᱴᱮᱨ ᱠᱚ ᱛᱟᱦᱮᱸ ᱠᱟᱱᱟ᱾ ᱨᱟᱱᱟᱜᱷᱟᱴ ᱨᱤᱱᱤᱡ ᱮᱢᱯᱤ ᱡᱚᱜᱚᱱᱱᱟᱛᱷ ᱥᱚᱨᱠᱟᱨ ᱫᱚ ᱩᱛᱛᱚᱨ ᱵᱚᱝᱜᱚ ᱨᱮᱱ ᱢᱟᱹᱱᱢᱤ ᱠᱚ ᱞᱟᱹᱜᱤᱫ ᱟᱨ ᱢᱤᱫᱴᱟᱝ ᱮᱢᱥ ᱦᱟᱥᱯᱟᱛᱟᱞ ᱛᱮᱭᱟᱨ ᱞᱮᱠ ᱠᱟᱱᱟ ᱢᱮᱱᱛᱮᱭ ᱢᱮᱱ ᱟᱠᱟᱫᱟ᱾ ᱱᱚᱛᱮ ᱯᱚᱱᱚᱛ ᱛᱨᱤᱱᱚᱢᱩᱞ ᱠᱚᱝᱜᱨᱮᱥ ᱞᱤᱰᱟᱨ ᱠᱩᱱᱟᱞ ᱜᱷᱳᱥ ᱫᱚ ᱢᱟᱨᱟᱝ ᱢᱚᱱᱛᱨᱤᱭᱟᱜ ᱠᱟᱛᱷᱟ ᱨᱮᱭᱟᱜ ᱨᱚᱲ ᱫᱟᱨᱟᱢ ᱠᱟᱛᱮᱭ ᱢᱮᱱ ᱟᱠᱟᱫᱟ ᱡᱮ ᱯᱚᱱᱚᱛ ᱨᱮᱱ ᱢᱟᱹᱱᱢᱤ ᱥᱟᱥᱛᱷᱚ ᱥᱟᱛᱷᱤ ᱯᱟᱱᱛᱷᱟ ᱛᱟᱞᱟᱛᱮ ᱥᱟᱱᱟᱢ ᱞᱮᱠᱟᱱᱟᱜ ᱯᱚᱨᱤᱥᱮᱵᱟ ᱢᱮᱱᱮᱫ ᱥᱩᱵᱤᱫᱷᱟ ᱠᱚ ᱧᱟᱢᱮᱫ ᱠᱟᱱᱟ ᱢᱮᱱᱛᱮ ᱩᱱᱤᱭ ᱫᱟᱹᱵᱤ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱥᱤᱸᱜᱟᱹᱲ ᱜᱩᱡᱽᱨᱟᱴ ᱨᱮᱭᱟᱜ ᱮᱠᱚᱛᱟ ᱱᱚᱜᱚᱨ ᱨᱮ ᱯᱚᱨᱤᱠᱟᱴᱷᱟᱢᱳᱣᱟᱱ ᱩᱛᱱᱟᱹᱣ ᱟᱱᱟᱜ ᱟᱭᱢᱟ ᱜᱚᱴᱟᱝ ᱯᱟᱱᱛᱷᱟ ᱨᱮᱭᱟᱜ ᱮ ᱩᱰᱷᱟᱹᱣ ᱥᱟᱹᱜᱩᱱᱟ᱾ ᱱᱚᱣᱟ ᱠᱚ ᱢᱩᱫᱽᱨᱮ ᱵᱚᱱᱥᱟᱭ ᱜᱟᱨᱰᱮᱱ, ᱱᱤᱠᱟᱥᱤ ᱴᱨᱤᱴᱢᱮᱱᱴ ᱯᱞᱟᱱᱴ, ᱡᱮᱞᱟ ᱦᱟᱥᱯᱟᱛᱟᱞ, ᱴᱨᱟᱯᱷᱤᱠ ᱯᱟᱱᱛᱷᱟ, ᱥᱢᱟᱨᱴ ᱵᱟᱥ ᱥᱴᱮᱱᱰ ᱮᱢᱟᱱ ᱯᱟᱱᱛᱷᱟ ᱠᱚ ᱦᱮᱱᱟᱜᱼᱟ᱾ ᱱᱤᱭᱟᱹ ᱵᱮᱜᱚᱨ ᱢᱟᱱᱚᱛᱟᱱ ᱢᱳᱫᱤ ᱫᱚ ᱠᱚᱢᱚᱱ ᱯᱷᱟᱣᱩᱱᱰᱮᱥᱚᱱ ᱠᱳᱨᱥ ᱨᱮ ᱯᱟᱲᱦᱟᱣᱚᱜ ᱠᱟᱱ ᱚᱯᱷᱤᱥᱟᱨ ᱠᱚ ᱫᱤᱥᱟᱹ ᱦᱚᱸ ᱞᱮᱠᱪᱟᱨ ᱮ ᱮᱢᱟ ᱢᱮᱱᱛᱮ ᱵᱟᱰᱟᱭ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱛᱩᱨᱩᱭ ᱜᱚᱴᱟᱝ ᱵᱤᱫᱷᱟᱱ ᱥᱚᱵᱷᱟ ᱴᱷᱟᱶ ᱨᱮ ᱵᱷᱳᱴ ᱞᱟᱹᱜᱤᱫ ᱵᱟᱹᱪᱷᱨᱤ ᱥᱟᱠᱟᱢ ᱛᱩᱞᱟᱹᱣ ᱨᱮᱭᱟᱜ ᱛᱮᱦᱮᱧ ᱜᱮ ᱛᱟᱦᱮᱸ ᱠᱟᱱᱟ ᱢᱩᱪᱟᱹᱫ ᱢᱟᱹᱦᱤᱛ᱾ ᱥᱤᱛᱟᱭ, ᱢᱟᱫᱟᱨᱤᱦᱟᱴ, ᱱᱚᱭᱦᱟᱴᱤ, ᱦᱟᱲᱣᱟ, ᱢᱮᱫᱤᱱᱯᱩᱨ ᱟᱨ ᱛᱟᱞᱰᱟᱝᱨᱟ ᱴᱷᱟᱶ ᱨᱮ ᱞᱮᱠᱷᱟ ᱢᱳᱴ 62 ᱜᱚᱴᱟᱝ ᱵᱟᱹᱪᱷᱨᱤ ᱥᱟᱠᱟᱢ ᱫᱟᱹᱠᱷᱤᱞ ᱟᱠᱟᱱᱟ ᱟᱨ ᱚᱱᱟ ᱠᱚ ᱢᱩᱫᱽ ᱠᱷᱚᱱ 43 ᱡᱚᱱᱟᱣᱟᱜ ᱵᱟᱹᱪᱷᱨᱤ ᱥᱟᱠᱟᱢ ᱫᱚ ᱡᱚᱛᱷᱟᱛ ᱜᱮᱭᱟ ᱢᱮᱱᱛᱮ ᱵᱟᱰᱟᱭ ᱟᱠᱟᱱᱟ᱾ ᱚᱱᱟ ᱠᱚ ᱛᱩᱨᱩᱭ ᱜᱚᱴᱟᱝ ᱵᱤᱫᱷᱟᱱ ᱥᱚᱵᱷᱟ ᱴᱷᱟᱶ ᱨᱮ ᱫᱟᱨᱟ ᱠᱟᱱ ᱱᱚᱵᱷᱮᱢᱵᱚᱨ ᱪᱟᱸᱫᱚ ᱨᱮᱭᱟᱜ 13 ᱢᱟᱹᱦᱤᱛ ᱵᱷᱳᱴ ᱫᱚ ᱟᱛᱟᱝᱚᱜᱼᱟ᱾ ᱚᱱᱛᱮ ᱚᱱᱟ ᱠᱚ ᱵᱤᱫᱷᱟᱱ ᱥᱚᱵᱷᱟ ᱴᱷᱟᱶ ᱨᱮ ᱱᱤᱨᱟᱹᱭ ᱛᱮ ᱵᱷᱳᱴ ᱟᱛᱟᱝ ᱫᱤᱥᱟᱹ ᱠᱮᱱᱫᱨᱤᱭᱚ ᱫᱳᱜ ᱫᱟᱨᱟᱢ ᱯᱷᱟᱹᱫ ᱮᱠᱟᱞ ᱜᱮ ᱵᱮᱣᱦᱟᱨ ᱠᱚ ᱦᱩᱭᱩᱜ ᱢᱟ ᱢᱮᱱᱛᱮ ᱵᱟᱪᱷᱚᱱ ᱠᱚᱢᱤᱥᱚᱱ ᱫᱚ ᱯᱩᱥᱴᱟᱹᱣ ᱠᱟᱛᱮ ᱢᱮᱱ ᱟᱠᱟᱫᱟ᱾ ᱢᱩᱠᱷᱤᱭᱟᱹ ᱵᱟᱪᱷᱚᱱ ᱠᱚᱢᱤᱥᱚᱱᱟᱨ ᱨᱟᱡᱤᱵ ᱠᱩᱢᱟᱨ ᱦᱚᱞᱟ ᱵᱷᱤᱰᱤᱭᱳ ᱠᱚᱱᱯᱷᱟᱨᱮᱱᱥ ᱛᱟᱞᱟᱛᱮ ᱯᱚᱱᱚᱛ ᱨᱤᱱᱤᱡ ᱢᱩᱠᱷᱤᱭᱟᱹ ᱵᱟᱪᱷᱚᱱ ᱚᱯᱷᱤᱥᱟᱨ ᱟᱨᱤᱡ ᱟᱯᱷᱛᱟᱵ ᱱᱚᱣᱟ ᱥᱚᱫᱚᱨ ᱠᱟᱛᱮᱭ ᱦᱩᱠᱩᱢ ᱠᱟᱣᱫᱮᱭᱟ ᱡᱮ ᱫᱟᱨᱟᱠᱟᱱ 13 ᱱᱚᱵᱷᱮᱢᱵᱚᱨ ᱯᱚᱱᱚᱛ ᱨᱮᱭᱟᱜ ᱛᱩᱨᱩᱭ ᱜᱚᱴᱟᱝ ᱵᱤᱫᱷᱟᱱ ᱥᱚᱵᱷᱟ ᱴᱷᱟᱶ ᱨᱮ ᱵᱷᱳᱴ ᱥᱟᱶᱛᱮ ᱡᱷᱟᱲᱠᱷᱚᱸᱰ ᱯᱚᱱᱚᱛ ᱨᱮ ᱵᱟᱨ ᱠᱷᱮᱯ ᱵᱷᱳᱴ ᱟᱛᱟᱝᱚᱜ 48 ᱴᱟᱲᱟᱝ ᱢᱮᱱᱮ 48 ᱜᱷᱚᱱᱴᱟ ᱢᱟᱲᱟᱝ ᱡᱷᱟᱲᱠᱷᱚᱸᱰ ᱯᱚᱪᱷᱤᱢ ᱵᱟᱝᱞᱟ ᱯᱚᱱᱚᱛ ᱥᱤᱢᱟᱹ ᱟᱲᱮ ᱫᱚ ᱥᱤᱞ ᱥᱮ ᱵᱚᱱᱫᱚ ᱩᱛᱟᱹᱨ ᱛᱟᱦᱮᱱᱟ ᱢᱮᱱᱛᱮ ᱵᱟᱪᱷᱚᱱ ᱠᱚᱢᱤᱥᱚᱱ ᱯᱟᱦᱴᱟ ᱠᱷᱚᱱ ᱢᱮᱱ ᱟᱠᱟᱱᱟ᱾ ᱱᱚᱛᱮ ᱫᱟᱨᱟᱠᱟᱱ ᱥᱤᱛᱟᱭ, ᱢᱟᱫᱟᱨᱤᱦᱟᱴ, ᱱᱚᱭᱦᱟᱴᱤ, ᱦᱟᱲᱣᱟ, ᱢᱮᱫᱤᱱᱯᱩᱨ, ᱛᱟᱞᱰᱟᱝᱨᱟ ᱱᱚᱣᱟ ᱠᱚ ᱛᱩᱨᱩᱭ ᱜᱚᱴᱟᱝ ᱵᱤᱫᱷᱟᱱ ᱥᱚᱵᱷᱟ ᱴᱷᱟᱶ ᱨᱮ ᱵᱟᱪᱷᱱᱟᱣ ᱛᱟᱞᱟᱛᱮ ᱛᱨᱤᱱᱚᱢᱩᱞ ᱠᱚᱝᱜᱨᱮᱥ ᱯᱚᱱᱚᱛ ᱠᱷᱚᱱ ᱞᱟᱜᱟᱭ ᱞᱟᱹᱜᱤᱫ ᱢᱟᱹᱱᱢᱤ ᱠᱚ ᱛᱮᱭᱟᱨ ᱥᱟᱹᱛ ᱟᱠᱟᱱᱟ ᱢᱮᱱᱛᱮ ᱵᱤᱡᱮᱯᱤ ᱨᱤᱱᱤᱡ ᱮᱢᱯᱤ ᱥᱚᱢᱤᱠ ᱵᱷᱚᱴᱴᱟᱪᱟᱨᱡᱚ ᱛᱮᱦᱮᱧ ᱱᱚᱫᱤᱭᱟ ᱠᱨᱤᱥᱱᱚᱱᱚᱜᱚᱨ ᱨᱮ ᱵᱤᱡᱮᱯᱤᱭᱟᱜ ᱢᱤᱫ ᱡᱚᱢᱮᱞᱟᱭ ᱨᱮ ᱠᱷᱚᱵᱚᱨᱤᱭᱟᱹ ᱠᱚᱣᱟᱜ ᱠᱩᱠᱞᱤ ᱨᱮᱭᱟᱜ ᱛᱮᱞᱟ ᱨᱮᱭ ᱫᱟᱹᱵᱤ ᱟᱠᱟᱫᱟ᱾ ᱵᱟᱪᱷᱚᱱ ᱠᱚᱢᱤᱥᱚᱱ ᱯᱟᱦᱴᱟ ᱠᱷᱚᱱᱟᱜ ᱢᱟᱱᱟᱵᱟᱪᱚᱠ ᱟᱱᱟᱜ ᱦᱩᱠᱩᱢ ᱛᱟᱦᱮᱱ ᱛᱩᱞᱩᱡ ᱦᱚᱸ ᱛᱟᱞᱰᱟᱝᱨᱟ ᱨᱤᱱᱤᱡ ᱵᱤᱰᱤᱳ ᱟᱵᱟᱥ ᱡᱳᱡᱚᱱᱟ ᱨᱮᱭᱟᱜ ᱥᱟᱨᱵᱷᱮᱭ ᱠᱚᱨᱟᱣ ᱟᱠᱟᱫᱟ ᱢᱮᱱᱛᱮ ᱵᱤᱡᱮᱯᱤ ᱯᱟᱦᱴᱟ ᱠᱷᱚᱱ ᱞᱟᱹᱞᱤᱥ ᱧᱟᱢ ᱛᱟᱭᱚᱢ ᱯᱚᱱᱚᱛ ᱵᱟᱪᱷᱚᱱ ᱠᱚᱢᱤᱥᱚᱱ ᱫᱚ ᱫᱟᱨᱟᱠᱟᱱ 24 ᱴᱟᱲᱟᱝ ᱵᱷᱤᱛᱨᱤ ᱛᱮ ᱚᱱᱟ ᱨᱮᱭᱟᱜ ᱨᱤᱯᱳᱨᱴ ᱛᱚᱞᱚᱵ ᱥᱮ ᱠᱷᱚᱡ ᱟᱠᱟᱫᱟ᱾ ᱚᱱᱛᱮ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱵᱤᱨᱩᱫᱽ ᱨᱮᱦᱚᱸ ᱯᱚᱱᱚᱛ ᱛᱮ ᱥᱟᱸᱜᱷᱟᱨ ᱤᱫᱤ ᱠᱟᱛᱮ ᱵᱟᱪᱷᱱᱟᱱᱤ ᱟᱹᱨᱤ ᱛᱟᱞᱚᱢ ᱨᱮᱭᱟᱜ ᱡᱟᱦᱟᱸ ᱞᱟᱹᱞᱤᱥ ᱥᱟᱥᱚᱠ ᱫᱚᱞ ᱢᱮᱱᱮᱫ ᱛᱨᱤᱱᱚᱢᱩᱞ ᱯᱟᱦᱴᱟ ᱠᱷᱚᱱ ᱠᱚᱨᱟᱣ ᱟᱠᱟᱱᱟ, ᱚᱱᱟ ᱫᱤᱥᱟᱹ ᱦᱚᱸ ᱵᱟᱪᱷᱚᱱ ᱠᱚᱢᱤᱥᱚᱱ ᱫᱚ ᱨᱤᱯᱳᱨᱴ ᱮ ᱠᱷᱚᱡ ᱟᱠᱟᱫᱟ᱾ ᱱᱚᱛᱮ ᱟᱵᱟᱥ ᱡᱳᱡᱚᱱᱟ ᱯᱟᱱᱛᱷᱟ ᱨᱮᱭᱟᱜ ᱥᱩᱵᱤᱫᱷᱟ ᱧᱟᱢ ᱞᱟᱹᱜᱤᱫ ᱠᱮᱱᱫᱨᱚ ᱥᱚᱨᱠᱟᱨᱟᱜ ᱡᱷᱚᱛᱚᱢ ᱥᱚᱨᱛᱚ ᱯᱚᱱᱚᱛ ᱥᱚᱨᱠᱟᱨ ᱫᱚ ᱵᱟᱝ ᱮ ᱢᱟᱱᱟᱣᱟ ᱢᱮᱱᱛᱮ ᱦᱚᱸ ᱯᱚᱱᱚᱛ ᱥᱚᱨᱠᱟᱨ ᱯᱟᱦᱴᱟ ᱠᱷᱚᱱ ᱯᱚᱱᱚᱛ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱞᱟ ᱱᱚᱵᱟᱱᱱᱚ ᱨᱮ ᱪᱟᱥ ᱟᱨ ᱯᱚᱧᱪᱟᱭᱮᱛ ᱰᱤᱯᱟᱨᱴ ᱨᱮᱱ ᱢᱚᱱᱛᱨᱤ, ᱥᱚᱪᱤᱵᱽ ᱟᱨ ᱥᱤᱨᱟᱹ ᱚᱯᱷᱤᱥᱟᱨ ᱠᱚ ᱥᱟᱞᱟᱜ ᱰᱟᱠᱮ ᱞᱮᱱ ᱫᱩᱯᱲᱩᱵ ᱨᱮ ᱩᱪᱷᱟᱹᱱ ᱥᱟᱶᱛᱮ ᱱᱚᱣᱟ ᱦᱚᱸᱭ ᱢᱮᱱ ᱟᱠᱟᱫᱟ ᱡᱮ ᱡᱟᱦᱟᱸᱭᱟᱜ ᱚᱲᱟᱜ ᱨᱮᱭᱟᱜ ᱢᱤᱫ ᱥᱮᱫ ᱥᱤᱢᱮᱱᱴ ᱛᱮ ᱯᱟᱠᱟᱣ ᱟᱠᱟᱱᱟ ᱢᱮᱱᱛᱮ ᱱᱚᱣᱟ ᱥᱩᱵᱤᱫᱷᱟ ᱵᱟᱝ ᱮ ᱧᱟᱢᱟ ᱢᱮᱱᱛᱮ ᱠᱮᱱᱫᱨᱚ ᱥᱚᱨᱠᱟᱨ ᱯᱟᱦᱴᱟ ᱠᱷᱚᱱ ᱡᱟᱦᱟᱸ ᱥᱚᱨᱛᱚ ᱠᱟᱛᱷᱟ ᱢᱮᱱ ᱟᱠᱟᱱᱟ, ᱢᱮᱱᱠᱷᱟᱱ ᱯᱚᱱᱚᱛ ᱥᱚᱨᱠᱟᱨ ᱫᱚ ᱩᱱᱠᱩ ᱢᱟᱹᱱᱢᱤ ᱦᱚᱸ ᱟᱵᱟᱥ ᱡᱳᱡᱚᱱᱟ ᱨᱮᱭᱟᱜ ᱠᱟᱹᱣᱰᱤ ᱮᱢᱟ ᱠᱚᱣᱟ ᱢᱮᱱᱛᱮ ᱩᱱᱤᱭ ᱢᱮᱱ ᱟᱠᱟᱫᱟ᱾ ᱢᱮᱱ ᱛᱚᱨᱟ ᱜᱟᱱᱚᱜᱼᱟ, ᱟᱵᱟᱥ ᱡᱳᱡᱚᱱᱟ ᱯᱟᱱᱛᱷᱟ ᱨᱮ ᱠᱮᱱᱫᱨᱚ ᱥᱚᱨᱠᱟᱨ ᱫᱚ ᱵᱚᱠᱮᱭᱟ ᱦᱮᱱᱟᱜ ᱠᱟᱹᱣᱰᱤ ᱯᱚᱱᱚᱛ ᱥᱚᱨᱠᱟᱨ ᱵᱟᱝ ᱮ ᱢᱮᱴᱟᱣ ᱠᱟᱣᱫᱮ ᱨᱮᱦᱚᱸ, ᱯᱚᱱᱚᱛ ᱥᱚᱨᱠᱟᱨ ᱫᱚ ᱟᱯᱮᱭᱟᱜ ᱛᱚᱦᱚᱵᱤᱞ ᱠᱷᱚᱱ ᱟᱭ ᱩᱢᱟᱹᱱ 11,50,000 ᱩᱯᱚᱵᱷᱳᱠᱛᱟ ᱥᱮ ᱢᱟᱹᱱᱢᱤ ᱠᱚ ᱱᱚᱣᱟ ᱟᱵᱟᱥ ᱡᱳᱡᱚᱱᱟ ᱨᱮᱭᱟᱜ ᱠᱟᱹᱣᱰᱤ ᱮᱢᱟ ᱠᱚ ᱫᱤᱥᱟᱹ ᱥᱟᱨᱵᱷᱮ ᱨᱮᱭᱟᱜ ᱠᱟᱹᱢᱤ ᱠᱚᱨᱟᱣ ᱟᱠᱟᱫᱟ᱾ ᱟᱨ ᱚᱱᱟ ᱥᱟᱨᱵᱷᱮ ᱫᱚ ᱛᱮᱦᱮᱧ 30 ᱢᱟᱹᱦᱤᱛ ᱦᱤᱞᱳᱜ ᱢᱩᱪᱟᱹᱫᱚᱜ ᱠᱟᱱᱟ᱾ ᱱᱚᱛᱮ ᱵᱤᱨᱵᱷᱩᱢ ᱨᱮᱭᱟᱜ ᱨᱟᱢᱯᱩᱨᱦᱟᱴ, ᱯᱩᱨᱩᱞᱤᱭᱟᱹ ᱨᱮᱭᱟᱜ ᱞᱟᱜᱽᱫᱟ ᱞᱮᱠᱟᱱ ᱟᱭᱢᱟ ᱴᱚᱴᱷᱟ ᱠᱷᱚᱱ ᱟᱵᱟᱥ ᱡᱳᱡᱚᱱᱟ ᱨᱮᱭᱟᱜ ᱥᱟᱨᱵᱷᱮ ᱵᱤᱨᱩᱫᱽ ᱨᱮ ᱦᱩᱞᱥᱟᱹᱭ ᱨᱮᱭᱟᱜ ᱟᱭᱢᱟ ᱪᱤᱛᱟᱹᱨ ᱫᱤᱥᱟᱹ ᱧᱟᱢ ᱟᱠᱟᱱ ᱨᱮ, ᱱᱚᱣᱟ ᱯᱟᱱᱛᱷᱟ ᱤᱫᱤ ᱠᱟᱛᱮ ᱯᱚᱱᱚᱛ ᱥᱚᱨᱠᱟᱨ ᱫᱚ ᱯᱩᱨᱟᱹ ᱜᱮ ᱫᱩᱨᱱᱤᱛᱤ ᱢᱮᱱᱮ ᱵᱮᱱᱮᱭᱟᱢᱮᱫ ᱠᱟᱱᱟ ᱢᱮᱱᱛᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱞᱟᱹᱞᱤᱥ ᱟᱠᱟᱫᱟ᱾ ᱱᱚᱛᱮ ᱟᱵᱟᱥ ᱡᱳᱡᱚᱱᱟ ᱯᱟᱱᱛᱷᱟ ᱠᱷᱚᱱ ᱡᱟᱦᱟᱸᱭ ᱢᱟᱹᱱᱢᱤ ᱠᱚᱣᱟᱜ ᱧᱩᱛᱩᱢ ᱜᱮᱫ ᱥᱮ ᱵᱟᱫ ᱟᱠᱟᱱᱟ, ᱚᱱᱟ ᱛᱚᱛᱛᱷᱚ ᱟᱨᱦᱚᱸ ᱫᱚᱦᱲᱟ ᱠᱟᱭᱛᱮ ᱡᱟᱹᱪᱟᱹᱭ ᱥᱮ ᱵᱤᱰᱟᱹᱣ ᱠᱟᱛᱮ ᱧᱮᱞ ᱞᱟᱹᱜᱤᱫ ᱯᱚᱱᱚᱛ ᱢᱩᱠᱷᱤᱭᱟᱹ ᱥᱚᱪᱤᱵᱽ ᱢᱟᱱᱚᱛᱟᱱ ᱢᱚᱱᱳᱡᱽ ᱯᱟᱱᱛ ᱛᱮᱦᱮᱧ ᱱᱚᱵᱟᱱᱱᱚ ᱨᱮ ᱯᱚᱧᱪᱟᱭᱮᱛ ᱰᱤᱯᱟᱨᱴ ᱨᱮᱱ ᱚᱯᱷᱤᱥᱟᱨ ᱠᱚ ᱫᱤᱥᱟᱹ ᱦᱩᱠᱩᱢ ᱠᱟᱛᱮ ᱢᱮᱱ ᱟᱠᱟᱫᱟ ᱡᱮ ᱚᱲᱟᱜ ᱧᱟᱢ ᱞᱮᱠ ᱠᱟᱱᱟ ᱱᱚᱝᱠᱟᱱ ᱢᱟᱹᱱᱢᱤ ᱡᱟᱛᱮ ᱟᱵᱟᱥ ᱡᱳᱡᱚᱱᱟ ᱨᱮᱭᱟᱜ ᱚᱲᱟᱜ ᱧᱟᱢ ᱠᱷᱚᱱ ᱮᱠᱟᱞ ᱟᱞᱚ ᱠᱚ ᱪᱷᱩᱰᱟᱹᱨᱚᱜ, ᱚᱱᱟ ᱧᱮᱞ ᱞᱟᱹᱜᱤᱫ ᱦᱚᱸ ᱩᱱᱤ ᱫᱚ ᱩᱱᱠᱩᱭ ᱢᱮᱱ ᱠᱟᱣᱟᱫ ᱠᱚᱣᱟ᱾ ᱠᱳᱞᱠᱟᱛᱟ ᱟᱨᱡᱤ ᱠᱚᱨ ᱦᱟᱥᱯᱟᱛᱟᱞ ᱨᱤᱱᱤᱡ ᱯᱤᱡᱤᱴᱤ ᱛᱤᱨᱞᱟᱹ ᱰᱟᱠᱛᱟᱨ ᱯᱟᱹᱴᱷᱩᱣᱟᱹ ᱵᱷᱚᱨᱚᱢ ᱱᱟᱥᱟᱣ ᱠᱟᱛᱮ ᱜᱚᱡᱮ ᱟᱨ ᱚᱱᱟ ᱨᱮᱭᱟᱜ ᱡᱚᱛᱷᱟᱛᱟᱱᱟᱜ ᱵᱤᱪᱟᱹᱨ ᱫᱟᱹᱵᱤᱛᱮ ᱯᱚᱪᱷᱤᱢ ᱵᱟᱝᱞᱟ ᱡᱩᱱᱤᱭᱟᱨ ᱰᱚᱠᱴᱚᱨᱥ ᱯᱷᱨᱚᱱᱴ ᱛᱮᱦᱮᱧ ᱟᱨᱦᱚᱸ ᱠᱳᱞᱠᱟᱛᱟ ᱨᱮᱭᱟᱜ ᱥᱚᱞᱴ ᱞᱮᱠ ᱥᱤᱡᱤᱳ ᱠᱚᱢᱯᱞᱮᱠᱥ ᱡᱟᱨᱯᱟ ᱨᱮᱭᱟᱜ ᱠᱚ ᱰᱟᱠᱮ ᱟᱠᱟᱫᱟ᱾ ᱯᱚᱱᱚᱛ ᱢᱮᱰᱤᱠᱮᱞ ᱠᱟᱣᱩᱱᱥᱤᱞ ᱠᱷᱚᱱ ᱮᱛᱚᱦᱚᱵ ᱠᱟᱛᱮ ᱢᱚᱥᱟᱞ ᱥᱮᱸᱜᱮᱞ ᱡᱮᱨᱮᱫ ᱠᱟᱛᱮ ᱚᱱᱟ ᱢᱤᱪᱷᱤᱞ ᱫᱚ ᱥᱤᱡᱤᱳ ᱠᱚᱢᱯᱞᱮᱠᱥ ᱛᱮ ᱥᱮᱱᱚᱜᱼᱟ᱾ ᱱᱚᱛᱮ ᱚᱱᱟ ᱢᱤᱪᱷᱤᱞ ᱛᱟᱲᱟᱢ ᱟᱨᱦᱚᱸ ᱠᱟᱡᱟᱠ ᱫᱤᱥᱟᱹ ᱡᱚᱭᱮᱱᱴ ᱯᱞᱟᱴᱯᱷᱚᱨᱢ ᱚᱯᱷ ᱰᱚᱠᱴᱚᱨᱥ ᱥᱟᱶᱛᱮ ᱱᱟᱜᱚᱨᱤᱠ ᱥᱚᱢᱟᱡᱽ ᱨᱮᱱ 80 ᱜᱚᱴᱟᱝ ᱜᱟᱶᱛᱟ ᱢᱤᱫ ᱡᱩᱜᱩᱫ ᱠᱟᱛᱮ ᱵᱮᱨᱮᱫ ᱟᱠᱟᱱ ᱚᱵᱷᱚᱭᱟ ᱢᱚᱧᱪᱚ ᱯᱟᱦᱴᱟ ᱠᱷᱚᱱ ᱦᱚᱸ ᱥᱚᱦᱮᱫ ᱠᱚ ᱚᱱᱟ ᱢᱤᱪᱷᱤᱞ ᱨᱮᱠᱚ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱩᱛᱛᱚᱨ 24 ᱯᱚᱨᱜᱚᱱᱟ ᱵᱟᱫᱩᱨ ᱠᱟᱧᱪᱚᱱᱛᱚᱞᱟ ᱨᱮᱭᱟᱜ ᱢᱤᱫᱴᱟᱝ ᱨᱟᱥᱟᱭᱚᱱᱤᱠ ᱠᱟᱹᱨᱠᱷᱟᱱᱟ ᱨᱮ ᱮᱱᱟᱝ ᱛᱤᱠᱤᱱ ᱥᱮᱸᱜᱮᱞ ᱡᱩᱰᱤ ᱞᱮᱱ ᱨᱮ ᱢᱤᱫ ᱡᱚᱱᱟᱣᱟᱜ ᱜᱚᱡ ᱠᱷᱚᱵᱚᱨ ᱧᱟᱢ ᱟᱠᱟᱱᱟ᱾ ᱱᱚᱣᱟ ᱥᱮᱸᱜᱮᱞ ᱡᱩᱰᱤ ᱜᱷᱚᱴᱚᱱ ᱨᱮ ᱯᱮ ᱡᱚᱱᱟ ᱫᱚ ᱟᱹᱰᱤ ᱵᱟᱹᱲᱤᱡ ᱠᱚ ᱞᱚᱦᱚᱡᱩᱨᱤ ᱟᱠᱟᱱᱟ ᱢᱮᱱᱛᱮ ᱦᱚᱸ ᱵᱟᱰᱟᱭᱚᱜ ᱠᱟᱱᱟ᱾ ᱩᱱᱠᱩ ᱫᱚ ᱥᱟᱱᱟᱢ ᱠᱚᱜᱮ ᱵᱟᱨᱟᱥᱚᱛ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱫᱚᱢᱠᱚᱞ ᱨᱮᱭᱟᱜ ᱠᱷᱚᱱ ᱮᱛᱚᱦᱚᱵ ᱠᱟᱛᱮ ᱢᱚᱥᱟᱞ ᱥᱮᱸᱜᱮᱞ ᱡᱮᱨᱮᱫ ᱠᱟᱛᱮ ᱚᱱᱟ ᱢᱤᱪᱷᱤᱞ ᱫᱚ ᱥᱤᱡᱤᱳ ᱠᱚᱢᱯᱞᱮᱠᱥ ᱛᱮ ᱥᱮᱱᱚᱜᱼᱟ᱾ ᱱᱚᱛᱮ ᱚᱱᱟ ᱢᱤᱪᱷᱤᱞ ᱛᱟᱲᱟᱢ ᱟᱨᱦᱚᱸ ᱠᱟᱡᱟᱠ ᱫᱤᱥᱟᱹ ᱡᱚᱭᱮᱱᱴ ᱯᱞᱟᱴᱯᱷᱚᱨᱢ ᱚᱯᱷ ᱰᱚᱠᱴᱚᱨᱥ ᱥᱟᱶᱛᱮ ᱱᱟᱜᱚᱨᱤᱠ ᱥᱚᱢᱟᱡᱽ ᱨᱮᱱ 80 ᱜᱚᱴᱟᱝ ᱜᱟᱶᱛᱟ ᱢᱤᱫ ᱡᱩᱜᱩᱫ ᱠᱟᱛᱮ ᱵᱮᱨᱮᱫ ᱟᱠᱟᱱ ᱚᱵᱷᱚᱭᱟ ᱢᱚᱧᱪᱚ ᱯᱟᱦᱴᱟ ᱠᱷᱚᱱ ᱦᱚᱸ ᱥᱚᱦᱮᱫ ᱠᱚ ᱚᱱᱟ ᱢᱤᱪᱷᱤᱞ ᱨᱮᱠᱚ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱩᱛᱛᱚᱨ 24 ᱯᱚᱨᱜᱚᱱᱟ ᱵᱟᱫᱩᱨ ᱠᱟᱧᱪᱚᱱᱛᱚᱞᱟ ᱨᱮᱭᱟᱜ ᱢᱤᱫᱴᱟᱝ ᱨᱟᱥᱟᱭᱚᱱᱤᱠ ᱠᱟᱹᱨᱠᱷᱟᱱᱟ ᱨᱮ ᱮᱱᱟᱝ ᱛᱤᱠᱤᱱ ᱥᱮᱸᱜᱮᱞ ᱡᱩᱰᱤ ᱞᱮᱱ ᱨᱮ ᱢᱤᱫ ᱡᱚᱱᱟᱣᱟᱜ ᱜᱚᱡ ᱠᱷᱚᱵᱚᱨ ᱧᱟᱢ ᱟᱠᱟᱱᱟ᱾ ᱱᱚᱣᱟ ᱥᱮᱸᱜᱮᱞ ᱡᱩᱰᱤ ᱜᱷᱚᱴᱚᱱ ᱨᱮ ᱯᱮ ᱡᱚᱱᱟ ᱫᱚ ᱟᱹᱰᱤ ᱵᱟᱹᱲᱤᱡ ᱠᱚ ᱞᱚᱦᱚᱡᱩᱨᱤ ᱟᱠᱟᱱᱟ ᱢᱮᱱᱛᱮ ᱦᱚᱸ ᱵᱟᱰᱟᱭᱚᱜ ᱠᱟᱱᱟ᱾ ᱩᱱᱠᱩ ᱫᱚ ᱥᱟᱱᱟᱢ ᱠᱚᱜᱮ ᱵᱟᱨᱟᱥᱚᱛ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱫᱚᱢᱠᱚᱞ ᱨᱮᱭᱟᱜ ᱠᱷᱚᱱ ᱮᱛᱚᱦᱚᱵ ᱠᱟᱛᱮ ᱢᱚᱥᱟᱞ ᱥᱮᱸᱜᱮᱞ ᱡᱮᱨᱮᱫ ᱠᱟᱛᱮ ᱚᱱᱟ ᱢᱤᱪᱷᱤᱞ ᱫᱚ ᱥᱤᱡᱤᱳ ᱠᱚᱢᱯᱞᱮᱠᱥ ᱛᱮ ᱥᱮᱱᱚᱜᱼᱟ᱾ ᱱᱚᱛᱮ ᱚᱱᱟ ᱢᱤᱪᱷᱤᱞ ᱛᱟᱲᱟᱢ ᱠᱷᱚᱱ ᱮᱛᱚᱦᱚᱵ ᱠᱟᱛᱮ ᱢᱚᱥᱟᱞ ᱥᱮᱸᱜᱮᱞ ᱡᱮᱨᱮᱫ ᱠᱟᱛᱮ ᱚᱱᱟ ᱢᱤᱪᱷᱤᱞ ᱫᱚ ᱥᱤᱡᱤᱳ ᱠᱚᱢᱯᱞᱮᱠᱥ ᱛᱮ ᱥᱮᱱᱚᱜᱼᱟ᱾ ᱱᱚᱛᱮ ᱚᱱᱟ ᱢᱤᱪᱷᱤᱞ ᱛᱟᱲᱟᱢ ᱟᱨᱦᱚᱸ ᱠᱟᱡᱟᱠ ᱫᱤᱥᱟᱹ ᱡᱚᱭᱮᱱᱴ ᱯᱞᱟᱴᱯᱷᱚᱨᱢ ᱚᱯᱷ ᱰᱚᱠᱴᱚᱨᱥ ᱥᱟᱶᱛᱮ ᱱᱟᱜᱚᱨᱤᱠ ᱥᱚᱢᱟᱡᱽ ᱨᱮᱱ 80 ᱜᱚᱴᱟᱝ ᱜᱟᱶᱛᱟ ᱢᱤᱫ ᱡᱩᱜᱩᱫ ᱠᱟᱛᱮ ᱵᱮᱨᱮᱫ ᱟᱠᱟᱱ ᱚᱵᱷᱚᱭᱟ ᱢᱚᱧᱪᱚ ᱯᱟᱦᱴᱟ ᱠᱷᱚᱱ ᱦᱚᱸ ᱥᱚᱦᱮᱫ ᱠᱚ ᱚᱱᱟ ᱢᱤᱪᱷᱤᱞ ᱨᱮᱠᱚ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱩᱛᱛᱚᱨ 24 ᱯᱚᱨᱜᱚᱱᱟ ᱵᱟᱫᱩᱨ ᱠᱟᱧᱪᱚᱱᱛᱚᱞᱟ ᱨᱮᱭᱟᱜ ᱢᱤᱫᱴᱟᱝ ᱨᱟᱥᱟᱭᱚᱱᱤᱠ ᱠᱟᱹᱨᱠᱷᱟᱱᱟ ᱨᱮ ᱮᱱᱟᱝ ᱛᱤᱠᱤᱱ ᱥᱮᱸᱜᱮᱞ ᱡᱩᱰᱤ ᱞᱮᱱ ᱨᱮ ᱢᱤᱫ ᱡᱚᱱᱟᱣᱟᱜ ᱜᱚᱡ ᱠᱷᱚᱵᱚᱨ ᱧᱟᱢ ᱟᱠᱟᱱᱟ᱾ ᱱᱚᱣᱟ ᱥᱮᱸᱜᱮᱞ ᱡᱩᱰᱤ ᱜᱷᱚᱴᱚᱱ ᱨᱮ ᱯᱮ ᱡᱚᱱᱟ ᱫᱚ ᱟᱹᱰᱤ ᱵᱟᱹᱲᱤᱡ ᱠᱚ ᱞᱚᱦᱚ ᱡᱩᱨᱤ ᱟᱠᱟᱱᱟ ᱢᱮᱱᱛᱮ ᱦᱚᱸ ᱵᱟᱰᱟᱭᱚᱜ ᱠᱟᱱᱟ᱾ ᱩᱱᱠᱩ ᱫᱚ ᱥᱟᱱᱟᱢ ᱠᱚᱜᱮ ᱵᱟᱨᱟᱥᱚᱛ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱫᱚᱢᱠᱚᱞ ᱨᱮᱭᱟᱜ ᱥᱚᱨᱦᱟᱭ ᱫᱚ ᱢᱤᱫ ᱢᱟᱨᱟᱝ ᱯᱚᱨᱚᱵᱽ ᱛᱟᱵᱚᱱ᱾ ᱟᱪᱪᱷᱟ, ᱥᱚᱦᱨᱟᱭ ᱢᱟᱨᱟᱝ ᱯᱚᱨᱚᱵᱽ ᱠᱟᱱ ᱛᱟᱵᱚᱱᱟ, ᱢᱮᱱᱠᱷᱟᱱ ᱥᱚᱦᱨᱟᱭ ᱟᱹᱲᱟᱹ ᱥᱮ ᱠᱟᱛᱷᱟ ᱫᱚ ᱱᱚᱣᱟ ᱚᱠᱟ ᱞᱮᱠᱟᱛᱮ ᱦᱮᱡ ᱮᱱᱟ ᱜᱚᱢᱠᱮ? ᱢᱤᱫ ᱚᱠᱛᱚ ᱟᱵᱚ ᱢᱟᱹᱱᱢᱤ ᱠᱚ ᱡᱚᱠᱷᱚᱱ ᱮᱱᱮᱡ ᱫᱷᱮᱱᱮᱡ ᱥᱩᱠ ᱨᱮᱵᱚᱱ ᱛᱟᱦᱮᱸ ᱠᱟᱱᱟ, ᱟᱵᱚ ᱫᱚ ᱵᱚᱱ ᱠᱤᱥᱟᱹᱲ ᱪᱟᱵᱟ ᱞᱮᱱᱟ ᱠᱚ᱾ ᱩᱱ ᱥᱚᱢᱚᱭ ᱢᱟᱨᱟᱝ ᱵᱩᱨᱩ ᱞᱤᱴᱟᱹ ᱜᱚᱸᱥᱟᱭᱟᱜ ᱠᱟᱛᱷᱟ, ᱥᱤᱠᱷᱟᱹᱣ ᱠᱟᱛᱷᱟ ᱟᱵᱚ ᱢᱟᱹᱱᱢᱤ ᱠᱚ ᱵᱟᱠᱚ ᱟᱸᱡᱚᱢ ᱟᱠᱟᱫᱼᱟ᱾ ᱩᱱ ᱥᱚᱢᱚᱭ ᱱᱩᱠᱩ ᱜᱟᱹᱭ, ᱰᱟᱝᱨᱟ, ᱢᱤᱦᱩ, ᱢᱮᱨᱚᱢ ᱪᱮᱛᱟᱱ ᱨᱮ ᱫᱚᱢᱮ ᱠᱚ ᱱᱟᱦᱟᱪᱟᱨ ᱞᱟᱜᱼᱟ᱾ ᱱᱟᱦᱟᱪᱟᱨ ᱞᱮᱫ ᱠᱷᱟᱱ ᱠᱚ, ᱩᱱ ᱚᱠᱛᱚ ᱱᱩᱠᱩ ᱜᱟᱹᱭ ᱰᱟᱝᱨᱟ ᱠᱚ ᱥᱤᱥᱤᱨᱡᱚᱱᱤᱭᱟᱹ ᱴᱷᱟᱹᱠᱩᱨ ᱴᱷᱮᱱ ᱠᱚ ᱨᱟᱜ ᱦᱚᱢᱚᱨ ᱞᱟᱜᱼᱟ᱾ ᱟᱪᱪᱷᱟ᱾ ᱨᱟᱜ ᱦᱚᱢᱚᱨ ᱞᱮᱫ ᱠᱷᱟᱱ ᱠᱚ, ᱟᱫᱚ ᱩᱱ ᱫᱚᱢᱮ ᱦᱚᱲ ᱦᱚᱯᱚᱱ ᱠᱚ ᱫᱚᱢᱮ ᱥᱟᱥᱮᱛ ᱨᱮᱠᱚ ᱧᱩᱨᱦᱟᱹ ᱞᱮᱱᱟ, ᱟᱹᱰᱤ ᱥᱮᱨᱢᱟ ᱠᱚ ᱥᱟᱥᱮᱛ ᱨᱮᱠᱚ ᱧᱩᱨᱦᱟᱹ ᱞᱮᱱᱟ ᱠᱚ᱾ ᱩᱱᱠᱷᱟᱱ ᱟᱨᱚ ᱟᱠᱚ ᱢᱟᱨᱟᱝ ᱵᱩᱨᱩ ᱡᱟᱦᱮᱨ ᱴᱷᱮᱱ ᱠᱚ ᱨᱟᱜ ᱱᱮᱦᱚᱨ ᱠᱮᱫᱟ ᱠᱚ᱾ ᱩᱱ ᱫᱚ ᱢᱟᱨᱟᱝ ᱵᱩᱨᱩ ᱡᱟᱦᱮᱨ ᱨᱮ ᱢᱮᱛᱟᱫ ᱠᱚᱣᱟᱭ ᱡᱮ, "ᱟᱯᱮ ᱫᱚ ᱟᱹᱰᱤ ᱢᱟᱨᱟᱝ ᱯᱮ ᱠᱟᱹᱭ ᱠᱟᱫᱟ ᱯᱮ᱾" ᱟᱫᱚ ᱚᱱᱠᱟ ᱞᱮᱠᱟᱛᱮ ᱟᱨ ᱫᱚᱦᱲᱟ ᱴᱷᱟᱹᱠᱩᱨ ᱴᱷᱮᱱ ᱢᱮᱛᱟᱫ ᱠᱚᱣᱟᱭ, "ᱟᱯᱮ ᱫᱚ ᱫᱚ ᱪᱟᱞᱟᱜ ᱯᱮ, ᱟᱵᱟᱨ ᱟᱯᱮ ᱱᱚᱝᱠᱟ ᱞᱮᱠᱟ ᱠᱟᱹᱢᱤ ᱯᱮ, ᱩᱱᱠᱩ ᱜᱟᱹᱭ ᱰᱟᱝᱨᱟ ᱠᱚ ᱥᱟᱨᱦᱟᱣ ᱠᱚᱯᱮ, ᱥᱟᱨᱦᱟᱣ ᱞᱮᱠᱚ ᱠᱷᱟᱱ ᱜᱮᱯᱮ ᱟᱯᱮ ᱯᱮ ᱱᱚᱣᱟ ᱟᱵᱚ ᱥᱚᱝᱥᱟᱨ ᱯᱮ ᱧᱟᱢ ᱨᱩᱣᱟᱹᱲᱟ᱾" ᱟᱪᱪᱷᱟ᱾ ᱚᱱᱠᱟ ᱞᱮᱠᱟ ᱛᱮᱜᱮ ᱟᱫᱚ ᱚᱱᱟ ᱡᱟᱦᱟᱸ ᱫᱤᱱ ᱠᱷᱚᱱ ᱱᱮᱰᱟ ᱢᱟᱦᱟ ᱨᱮ ᱩᱱᱠᱩ ᱠᱚ ᱥᱟᱨᱦᱟᱣ ᱠᱮᱫ ᱠᱚᱣᱟ ᱟᱨ ᱚᱱᱟ ᱛᱟᱞᱟᱛᱮ ᱩᱱᱠᱩ ᱥᱟᱨᱦᱟᱣ ᱠᱚ, ᱥᱚᱥ ᱥᱟᱨᱦᱟᱣ ᱠᱚ ᱧᱟᱢ ᱠᱮᱜᱼᱟ᱾ ᱚᱱᱠᱟ ᱞᱮᱠᱟᱛᱮ ᱢᱮᱱ ᱜᱟᱱᱚᱜᱼᱟ ᱡᱮ ᱥᱚᱨᱦᱟᱭ ᱠᱟᱛᱷᱟ ᱫᱚ ᱡᱟᱹᱱᱤᱡ ᱚᱸᱰᱮ ᱠᱷᱚᱱ ᱜᱮ ᱥᱮᱴᱮᱨ ᱟᱠᱟᱱᱟ᱾ ᱟᱪᱪᱷᱟ, ᱴᱩᱰᱩ ᱜᱚᱢᱠᱮ, ᱟᱢᱟᱜ ᱦᱩᱫᱤᱥ ᱛᱮ ᱚᱱᱟᱜᱮ ᱥᱮ ᱪᱮᱫ ᱞᱮᱠᱟ? ᱤᱧ ᱦᱚᱸ ᱚᱱᱠᱟ ᱜᱤᱧ ᱦᱩᱫᱤᱥ ᱫᱟ᱾ ᱟᱫᱚ ᱱᱚᱣᱟ ᱠᱚᱫᱚ ᱱᱟᱜ ᱠᱷᱟᱱ ᱥᱮᱫᱟᱭ ᱦᱟᱯᱲᱟᱢ ᱠᱚᱛᱚ ᱵᱟᱠᱚ ᱚᱞ ᱛᱩᱢᱟᱹᱞ ᱦᱚᱴᱚ ᱟᱠᱟᱫᱟ᱾ ᱟᱫᱚ ᱡᱟᱦᱟᱸ ᱠᱚᱨᱮ ᱡᱮᱢᱚᱱ ᱵᱚᱱ ᱟᱸᱡᱚᱢ ᱟᱠᱟᱫᱟ, ᱟᱫᱚ ᱚᱱᱟ ᱞᱮᱠᱟ ᱛᱮᱫᱚ ᱠᱟᱛᱷᱟᱡ ᱱᱚᱣᱟ ᱫᱚ ᱚᱱᱮ ᱦᱟᱲᱟᱢ ᱠᱚᱣᱟᱜ ᱢᱚᱪᱟᱨᱮ ᱠᱟᱹᱦᱱᱤ ᱟᱠᱟᱨ ᱛᱮ ᱟᱸᱡᱚᱢ ᱠᱟᱛᱮ ᱜᱮ ᱱᱚᱝᱠᱟ ᱵᱚᱱ ᱫᱤᱥᱟᱹ ᱟᱠᱟᱫᱟ᱾ ᱟᱪᱪᱷᱟ᱾ ᱦᱮᱸ, ᱛᱚᱵᱮ ᱱᱚᱣᱟ ᱦᱚᱸ ᱟᱸᱡᱚᱢ ᱟᱠᱟᱱᱟ ᱚᱱᱠᱟ, ᱩᱱᱠᱩ ᱜᱟᱹᱭ ᱰᱟᱝᱨᱟ ᱠᱚ ᱥᱟᱨᱦᱟᱣ ᱞᱮᱫ ᱠᱚᱛᱮ ᱜᱮ, ᱥᱮ ᱠᱷᱟᱹᱞᱤ ᱜᱟᱹᱭ ᱰᱟᱝᱨᱟ ᱢᱤᱦᱩ ᱢᱮᱨᱚᱢ ᱢᱚᱛᱚ ᱜᱮ ᱵᱟᱝ, ᱟᱨ ᱚᱱᱟ ᱥᱚᱨᱦᱟᱭ ᱯᱚᱨᱚᱵᱽ ᱨᱮᱫᱚ ᱟᱨᱦᱚᱸ ᱡᱮᱢᱚᱱ ᱟᱵᱚ ᱯᱮᱲᱟ ᱠᱚᱦᱚᱸ ᱵᱚᱱ ᱱᱮᱣᱛᱟ ᱠᱚᱣᱟ, ᱫᱮᱹ ᱵᱷᱟᱹᱜᱤᱱ ᱠᱚ, ᱢᱤᱥᱨᱟ ᱠᱚ, ᱦᱚᱯᱚᱱ ᱮᱨᱟ ᱠᱚ, ᱱᱩᱠᱩ ᱠᱚᱦᱚᱸ ᱚᱱᱮ ᱡᱮᱵᱚᱱ ᱥᱟᱨᱦᱟᱣ ᱠᱚᱣᱟ, ᱥᱮ ᱱᱚᱜᱼᱚ ᱱᱚᱣᱟ ᱠᱷᱟᱹᱛᱤᱨ ᱛᱮᱜᱮ ᱡᱟᱹᱱᱤᱡ ᱠᱷᱟᱱ ᱫᱚ ᱤᱧ ᱦᱩᱫᱤᱥᱮᱫ ᱛᱟᱵᱚᱱᱟ, ᱡᱟᱹᱱᱤᱡ ᱠᱷᱟᱱ ᱱᱚᱰᱮ ᱠᱷᱚᱱ ᱜᱮ, ᱥᱟᱨᱦᱟᱣ ᱠᱷᱚᱱ ᱜᱮ ᱥᱚᱨᱦᱟᱭ ᱠᱟᱛᱷᱟ ᱫᱚ᱾ ᱥᱟᱨᱦᱟᱣ ᱠᱷᱚᱱ ᱜᱮ ᱥᱚᱨᱦᱟᱭ ᱟᱹᱲᱟᱹ ᱫᱚ ᱥᱮ ᱠᱟᱛᱷᱟ ᱫᱚ ᱦᱮᱡ ᱥᱮᱴᱮᱨ ᱟᱠᱟᱱᱟ᱾ ᱦᱮᱡ ᱥᱮᱴᱮᱨ ᱟᱠᱟᱱᱟ᱾ ᱟᱪᱪᱷᱟ᱾ ᱦᱳᱭ, ᱦᱳᱭ᱾ ᱥᱚᱨᱦᱟᱭ ᱫᱚ ᱥᱟᱱᱛᱟᱲ ᱠᱚ ᱵᱚᱱ ᱢᱟᱱᱟᱣᱮᱫ ᱜᱮᱭᱟ, ᱢᱮᱱᱠᱷᱟᱱ ᱱᱚᱣᱟ ᱚᱠᱟ ᱦᱤᱞᱳᱜ ᱠᱷᱚᱱ ᱟᱨ ᱛᱤᱱᱟᱹᱜ ᱫᱤᱱ ᱵᱚᱱ ᱢᱟᱱᱟᱣ ᱮᱫᱟ? ᱱᱚᱣᱟ ᱫᱚ ᱚᱱᱮ ᱫᱮᱥ ᱜᱩᱱᱮ ᱵᱷᱮᱥ ᱢᱤᱫᱴᱟᱝ ᱠᱟᱛᱷᱟ ᱠᱚ ᱞᱟᱹᱭ ᱟᱠᱟᱫᱟ᱾ ᱟᱪᱪᱷᱟ᱾ ᱟᱵᱚ ᱡᱚᱠᱷᱚᱱ ᱦᱟᱸᱰᱮ ᱱᱟᱰᱮ ᱵᱚᱱ ᱩᱪᱟᱹᱲ ᱮᱱᱟ, ᱩᱪᱟᱹᱲ ᱮᱱ ᱠᱷᱟᱱ ᱵᱚᱱ ᱢᱤᱢᱤᱫ ᱡᱟᱭᱜᱟ ᱨᱮ ᱢᱤᱢᱤᱫ ᱨᱚᱠᱚᱢ ᱵᱷᱟᱵᱽᱛᱮ ᱥᱚᱨᱦᱟᱭ ᱫᱚᱵᱚᱱ ᱯᱟᱞᱚᱱ ᱮᱫᱟ᱾ ᱟᱪᱪᱷᱟ᱾ ᱟᱵᱚ ᱱᱚᱰᱮ ᱢᱤᱫ ᱨᱚᱠᱚᱢ, ᱟᱨᱚ ᱡᱮᱢᱚᱱ ᱱᱚᱣᱟ ᱢᱟᱞᱫᱟ ᱫᱤᱥᱚᱢ, ᱫᱤᱱᱟᱡᱽᱯᱩᱨ, ᱡᱟᱦᱟᱸ ᱫᱚ ᱢᱟᱱᱮ ᱰᱩᱢᱠᱟᱹ ᱫᱤᱥᱚᱢ ᱠᱚ ᱢᱮᱛᱟᱜ ᱠᱟᱱᱟ, ᱚᱱᱟ ᱠᱚᱨᱮ ᱫᱚ ᱟᱨᱚ ᱯᱩᱥ ᱵᱚᱸᱜᱟ ᱠᱷᱚᱱ ᱥᱚᱨᱦᱟᱭᱚᱜ ᱠᱟᱱᱟ᱾ ᱟᱪᱪᱷᱟ᱾ ᱦᱮᱸ ᱥᱮ ᱵᱟᱝ? ᱟᱨ ᱟᱵᱚ ᱠᱚᱫᱚ ᱱᱟᱜ ᱠᱷᱟᱱ ᱚᱱᱟ ᱵᱟᱸᱠᱩᱲᱟ, ᱢᱮᱫᱽᱱᱤᱯᱩᱨ, ᱯᱩᱨᱩᱞᱤᱭᱟᱹ, ᱱᱚᱣᱟ ᱜᱟᱛᱟᱠ ᱠᱚᱨᱮᱱ ᱫᱚ ᱟᱵᱚ ᱫᱚ ᱱᱚᱣᱟ ᱫᱟᱸᱥᱟᱭ ᱢᱩᱪᱟᱹᱫ, ᱠᱩᱱᱟᱹᱢᱤ ᱢᱩᱪᱟᱹᱫ ᱯᱚᱨᱮ ᱜᱮ ᱡᱟᱦᱟᱸ ᱚᱢᱟᱵᱚᱥᱟ ᱦᱩᱭᱩᱜ ᱠᱟᱱᱟ, ᱩᱱ ᱠᱷᱚᱱ ᱜᱮ 5 ᱢᱟᱦᱟ ᱫᱚ ᱟᱵᱚ ᱥᱚᱨᱦᱟᱭ ᱵᱚᱱ ᱯᱟᱞᱚᱱᱟ᱾ ᱯᱟᱞᱚᱱ ᱮᱫᱟ᱾ ᱟᱪᱪᱷᱟ ᱜᱚᱢᱠᱮ, ᱱᱚᱰᱮ ᱞᱟᱹᱭ ᱛᱟᱵᱚᱱ ᱢᱮ, ᱚᱱᱮ ᱡᱮ 5 ᱢᱟᱦᱟ, ᱛᱚ 5 ᱢᱟᱦᱟ ᱨᱮᱱᱟᱜ ᱛᱚ ᱱᱤᱥᱪᱳᱭ ᱢᱤᱢᱤᱫᱴᱟᱝ ᱧᱩᱛᱩᱢ ᱢᱮᱱᱟᱜ ᱟᱠᱟᱫᱟ᱾ ᱚᱱᱟ 5 ᱢᱟᱦᱟ ᱠᱚᱫᱚ ᱪᱮᱫ ᱪᱮᱫ ᱧᱩᱛᱩᱢ ᱠᱚ? ᱚᱱᱟ ᱠᱚᱫᱚ ᱡᱮᱞᱮᱠᱟ ᱠᱟᱱᱟ, ᱩᱢ ᱢᱟᱦᱟ, ᱛᱟᱯᱚᱨᱮ ᱫᱚᱥᱟᱨ ᱦᱤᱞᱳᱜ ᱜᱚᱴ ᱥᱤᱢ ᱵᱚᱱ ᱵᱚᱸᱜᱟ ᱠᱚᱣᱟ, ᱜᱚᱴ ᱢᱟᱦᱟ ᱵᱚᱱ ᱞᱟᱹᱭ ᱫᱟᱲᱮᱭᱟᱜᱼᱟ᱾ ᱟᱪᱪᱷᱟ᱾ ᱟᱨ ᱯᱮ ᱟᱱᱟᱜ ᱫᱚ ᱜᱚᱲᱟ ᱨᱮᱵᱚᱱ ᱵᱚᱸᱜᱟᱭᱟ᱾ ᱟᱪᱪᱷᱟ᱾ ᱦᱮᱸ, ᱜᱚᱲᱟ ᱵᱚᱸᱜᱟ ᱥᱮ ᱜᱚᱲᱟ ᱯᱩᱡᱟᱹ ᱱᱚᱣᱟ ᱵᱚᱱ ᱢᱮᱛᱟᱜ ᱠᱟᱱᱟ᱾ ᱟᱪᱪᱷᱟ᱾ ᱟᱪᱪᱷᱟ, ᱛᱟᱯᱚᱨᱮ ᱦᱩᱭᱩᱜ ᱠᱟᱱᱟ ᱠᱷᱩᱱᱴᱟᱹᱣ, ᱜᱟᱹᱭ ᱵᱚᱱ ᱠᱷᱩᱱᱴᱟᱹᱣ ᱠᱚᱣᱟ ᱥᱮ ᱜᱟᱹᱭ ᱵᱚᱱ ᱟᱲᱟᱜ ᱠᱚᱣᱟ᱾ ᱛᱟᱯᱚᱨᱮ ᱢᱚᱬᱮ ᱢᱟᱦᱟ ᱨᱮᱫᱚ ᱵᱟᱥᱠᱮ ᱥᱮ ᱱᱚᱣᱟ ᱡᱟᱦᱟᱸ ᱡᱟᱡᱽᱞᱮ ᱵᱚᱱ ᱢᱮᱛᱟᱜ ᱠᱟᱱᱟ᱾ ᱟᱨᱚ ᱚᱠᱟ ᱠᱚᱨᱮ ᱫᱚ ᱱᱚᱣᱟ ᱫᱚ ᱯᱮᱴᱮᱡ ᱞᱟᱯᱩ ᱦᱚᱸᱠᱚ ᱢᱮᱛᱟᱜ ᱠᱟᱱᱟ᱾ ᱛᱚᱵᱮ ᱟᱞᱮ ᱥᱮᱫ ᱫᱚ ᱟᱨᱚ ᱱᱚᱣᱟ ᱡᱮ ᱜᱚᱲᱟ ᱢᱟᱦᱟ, ᱯᱮ ᱢᱟᱦᱟ ᱨᱮ, ᱜᱚᱲᱟ ᱢᱟᱦᱟ ᱦᱤᱞᱳᱜ ᱫᱚ, ᱮᱱᱦᱤᱞᱳᱜ ᱫᱚ ᱡᱟᱦᱟᱸᱭ ᱠᱚ ᱵᱚᱝᱥᱚ ᱨᱮ ᱦᱚᱭᱛᱳ ᱡᱩᱫᱤ ᱵᱚᱸᱜᱟ ᱵᱩᱨᱩ ᱠᱚ ᱨᱮᱸᱜᱮᱡ ᱮᱱ ᱠᱷᱟᱱ ᱥᱮᱠᱚ ᱨᱚᱲ ᱞᱮᱫ ᱠᱷᱟᱱ ᱫᱚ ᱜᱚᱲᱟ ᱨᱮᱠᱚ ᱵᱚᱸᱜᱟᱭᱟ, ᱵᱟᱠᱷᱟᱱ ᱯᱨᱚᱛᱮᱠ ᱥᱟᱞᱮ ᱠᱤ ᱥᱟᱞᱮ ᱫᱚ ᱵᱟᱠᱚ ᱵᱚᱸᱜᱟᱭᱟ᱾ ᱮᱱᱦᱤᱞᱳᱜ ᱫᱟᱨᱟ ᱫᱤᱥᱚᱢ ᱠᱷᱩᱱᱴᱟᱹᱣ ᱛᱟᱞᱮ ᱟᱞᱮ ᱥᱮᱫ ᱫᱚ, ᱢᱟᱱᱮ ᱯᱮ ᱢᱟᱦᱟ ᱨᱮᱫᱚ ᱫᱤᱥᱚᱢ ᱠᱷᱩᱱᱴᱟᱹᱣ, ᱟᱨ ᱢᱟᱱᱮ ᱯᱩᱱ ᱢᱟᱦᱟ ᱨᱮᱫᱚ ᱠᱩᱞᱦᱤ ᱠᱷᱩᱱᱴᱟᱹᱣ, ᱟᱨ ᱢᱚᱬᱮ ᱢᱟᱦᱟ ᱨᱮᱫᱚ ᱢᱟᱱᱮ ᱡᱟᱞᱮ ᱥᱮ ᱵᱟᱥᱠᱮ ᱱᱚᱝᱠᱟ᱾ ᱟᱫᱚ ᱱᱚᱣᱟ ᱫᱚ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱠᱚ ᱯᱟᱞᱚᱱ ᱫᱟ ᱛᱚ, ᱚᱠᱟ ᱥᱮᱫ ᱚᱠᱟ ᱞᱮᱠᱟ᱾ ᱟᱫᱚ ᱟᱨᱦᱚᱸ ᱱᱚᱣᱟ ᱫᱚ ᱟᱨᱦᱚᱸ ᱦᱟᱱᱠᱩ ᱤᱭᱟᱹ ᱥᱮ ᱫᱩᱢᱠᱟᱹ ᱫᱤᱥᱚᱢ ᱠᱚᱨᱮ ᱫᱚ ᱟᱨᱦᱚᱸ ᱥᱟᱠᱨᱟᱛ ᱦᱚᱸᱠᱚ ᱥᱟᱠᱨᱟᱛᱚᱜᱼᱟ ᱱᱚᱣᱟ ᱵᱷᱤᱛᱤᱨ ᱨᱮᱜᱮ, ᱢᱚᱬᱮ ᱢᱟᱦᱟ ᱵᱷᱤᱛᱤᱨ ᱨᱮᱜᱮ ᱟᱨᱦᱚᱸ ᱠᱷᱩᱱᱴᱟᱹᱣ ᱦᱚᱸᱠᱚ ᱠᱷᱩᱱᱴᱟᱹᱣ ᱠᱮᱫ ᱠᱚᱣᱟ, ᱛᱟᱨᱯᱚᱨᱮ ᱠᱚ ᱥᱟᱠᱨᱟᱛᱚᱜ ᱠᱟᱱᱟ᱾ ᱱᱚᱜᱼᱚᱭ ᱡᱮ ᱥᱚᱦᱨᱟᱭ ᱨᱮ ᱢᱟᱱᱟᱣ ᱨᱮ ᱢᱤᱫᱴᱟᱝ ᱜᱚᱸᱰ ᱵᱚᱸᱜᱟ ᱢᱮᱱᱟᱜ ᱛᱟᱵᱚᱱᱟ, ᱛᱚ ᱜᱚᱸᱰ ᱫᱚ ᱪᱮᱫᱟᱜ ᱠᱚ ᱵᱚᱸᱜᱟᱜ ᱠᱟᱱᱟ? ᱚᱱᱮ ᱮᱱᱟᱝ ᱵᱚᱱ ᱜᱟᱞᱢᱟᱨᱟᱣ ᱠᱮᱫ ᱫᱚ, ᱡᱮ ᱜᱟᱹᱭ ᱰᱟᱝᱨᱤ ᱢᱤᱦᱩ ᱢᱮᱨᱚᱢ ᱠᱚ ᱩᱥᱟᱹᱫ ᱞᱮᱱ ᱨᱮ ᱵᱟᱝ ᱠᱚ ᱵᱟᱛᱟᱣᱮᱫ ᱛᱟᱦᱮᱸᱫ᱾ ᱩᱱᱨᱮ ᱥᱤᱨᱡᱚᱱᱤᱭᱟᱹ ᱴᱷᱟᱹᱠᱩᱨᱮ ᱢᱮᱛᱟᱫ ᱠᱚᱣᱟᱭ, "ᱟᱯᱮ ᱡᱩᱫᱤ ᱵᱟᱝ ᱯᱮ ᱨᱩᱣᱟᱹᱲᱟ, ᱤᱠᱷᱟᱹᱱ ᱢᱤᱫ ᱫᱤᱱ ᱫᱚ ᱤᱧᱟᱹᱜ ᱥᱤᱨᱡᱚᱱ ᱢᱩᱪᱟᱹᱫ ᱫᱟᱲᱮᱭᱟᱜᱼᱟ᱾ ᱚᱱᱟ ᱠᱷᱟᱹᱛᱤᱨ ᱟᱯᱮ ᱫᱚ ᱪᱟᱞᱟᱜ ᱛᱮᱜᱮ ᱦᱩᱭ ᱟᱯᱮᱭᱟ᱾ ᱛᱮᱦᱮᱧ ᱟᱯᱮ ᱞᱮ ᱢᱮᱛᱟ ᱯᱮ ᱠᱟᱱᱟ, ᱟᱞᱮ ᱡᱟᱦᱟᱸ ᱛᱤᱱᱟᱹᱜ ᱫᱮᱵ ᱫᱮᱵᱟᱞᱳᱠ ᱠᱚ ᱦᱮᱱᱟᱜ ᱞᱮᱭᱟ, ᱟᱯᱮᱭᱟᱜ ᱤᱡ ᱦᱚᱸ ᱤᱡ, ᱫᱟᱜ ᱦᱚᱸ ᱫᱟᱜ ᱥᱟᱹᱨᱤᱭᱟ᱾ ᱟᱯᱮᱭᱟᱜ ᱚᱱᱟ ᱜᱩᱨᱤᱡ ᱫᱟᱜ ᱛᱮᱜᱮᱞᱮ ᱥᱩᱫᱽᱫᱷᱚᱜᱼᱟ᱾ ᱮᱱᱦᱚᱸ ᱟᱞᱮᱭᱟᱜ ᱥᱤᱨᱡᱚᱱ ᱟᱞᱚᱯᱮ ᱵᱟᱹᱲᱤᱡᱟ᱾ ᱚᱱᱟᱛᱮ ᱵᱚᱸᱜᱟᱜ ᱨᱮ ᱵᱩᱨᱩᱜ ᱨᱮ ᱜᱩᱨᱤᱡ ᱛᱮᱫᱚ ᱵᱟᱝᱵᱚᱱ ᱪᱷᱚᱸᱪ ᱪᱷᱚᱲᱟ ᱞᱮᱠᱷᱟᱱ ᱵᱚᱸᱜᱟᱜ ᱜᱮ ᱵᱟᱭ ᱜᱟᱱᱚᱜᱼᱟ᱾" ᱩᱱᱨᱮ ᱜᱟᱹᱭ ᱠᱟᱰᱟ ᱠᱚ ᱢᱮᱱ ᱠᱮᱫᱟ, "ᱛᱟᱦᱞᱮ ᱡᱚᱠᱷᱚᱱ ᱞᱮ ᱪᱟᱞᱟᱜᱼᱟ, ᱡᱟᱦᱮᱨ ᱟᱭᱳᱭ ᱟᱛᱟᱝ ᱫᱟᱨᱟᱢ ᱞᱮᱢᱟᱭ᱾" ᱟᱪᱪᱷᱟ᱾ ᱤᱠᱷᱟᱹᱱ ᱡᱟᱦᱮᱨ ᱟᱭᱳᱭ ᱟᱛᱟᱝ ᱫᱟᱨᱟᱢ ᱠᱚᱫᱚ ᱚᱠᱟᱨᱮ? ᱚᱠᱟᱨᱮ ᱩᱱᱤ ᱡᱟᱦᱮᱨ ᱟᱭᱳᱣᱟᱜ ᱠᱷᱚᱸᱰ ᱨᱮ? ᱟᱫᱚ ᱪᱮᱫ ᱞᱮᱠᱟ ᱛᱮᱞᱮ ᱧᱮᱞᱮᱭᱟ? ᱛᱟᱦᱞᱮ ᱫᱟᱜ ᱛᱟᱞᱟ ᱠᱷᱚᱱ ᱩᱱᱤ ᱫᱚ ᱪᱟᱸᱫᱚ ᱞᱮᱠᱟᱭ ᱯᱷᱩᱴᱟᱹᱣ ᱨᱟᱠᱟᱵᱟᱭ, ᱚᱱᱠᱟ ᱯᱮ ᱧᱮᱞᱮᱭᱟ᱾ ᱟᱪᱪᱷᱟ᱾ ᱟᱫᱚ ᱚᱱᱟ ᱛᱮᱜᱮ ᱟᱵᱚ ᱫᱚ ᱠᱷᱚᱸᱰ ᱨᱮ ᱚᱱᱟ ᱵᱤᱞᱤ ᱵᱚᱱ ᱫᱚᱦᱚᱭᱟ᱾ ᱟᱫᱚ ᱵᱤᱞᱤ ᱫᱚ ᱚᱱᱮ ᱛᱟᱞᱟᱨᱮ ᱡᱟᱦᱟᱸ ᱥᱟᱥᱟᱝ ᱢᱮᱱᱟᱜ ᱫᱚ, ᱚᱱᱟ ᱫᱚ ᱪᱟᱸᱫᱚ ᱞᱮᱠᱟ, ᱟᱨ ᱫᱷᱟᱨᱮ ᱛᱮ ᱫᱟᱜ ᱫᱚ, ᱚᱱᱟ ᱫᱚ ᱫᱟᱜ ᱞᱮᱠᱟ᱾ ᱛᱟᱦᱞᱮ ᱵᱮᱲᱟ ᱦᱟᱹᱥᱩᱨ ᱚᱠᱛᱮ ᱜᱟᱹᱭ ᱜᱚᱴ ᱠᱷᱚᱱᱟᱜ ᱚᱱᱟ ᱠᱷᱚᱸᱰ ᱪᱮᱛᱟᱱ ᱛᱮᱜᱮ ᱠᱚ ᱞᱟᱜᱟ ᱟᱹᱜᱩ ᱠᱚᱣᱟ᱾ ᱟᱪᱪᱷᱟ᱾ ᱟᱫᱚ ᱚᱱᱮ ᱠᱚ ᱡᱚᱠᱷᱚᱱ ᱠᱚ ᱤᱭᱟᱹ ᱢᱟᱱᱮ ᱟᱹᱛᱤᱧ ᱠᱚ ᱪᱟᱞᱟᱣ ᱞᱮᱱᱟ ᱚᱸᱰᱮ ᱠᱷᱚᱱ ᱩᱱᱠᱩ ᱜᱟᱹᱭ ᱜᱚᱴ, ᱟᱫᱚ ᱚᱱᱟ ᱠᱷᱚᱸᱰ ᱛᱟᱞᱟ ᱛᱮᱜᱮ ᱠᱚ ᱟᱹᱜᱩᱭᱮᱫ ᱠᱚᱣᱟ᱾ ᱟᱫᱚ ᱡᱚᱠᱷᱚᱱ ᱠᱚ ᱞᱮᱵᱮᱫ ᱯᱟᱨᱚᱢ ᱠᱟᱜ ᱥᱮ ᱚᱱᱟ ᱞᱮᱵᱮᱫ ᱯᱚᱥᱟᱜ ᱫᱟᱠᱚ, ᱩᱱᱜᱮ ᱟᱫᱚ ᱡᱚᱠᱷᱚᱱ ᱚᱱᱟ ᱤᱭᱟᱹ ᱠᱚ ᱧᱮᱞ ᱠᱮᱫᱟ, ᱦᱮᱸ, ᱵᱮᱞᱮ ᱯᱚᱥᱟᱜ ᱨᱮ ᱥᱟᱥᱟᱝ ᱛᱮ ᱚᱱᱟ ᱟᱨ ᱤᱭᱟᱹᱛᱮ ᱡᱟᱦᱮᱨ ᱟᱭᱳᱭ ᱟᱛᱟᱝ ᱫᱟᱨᱟᱢ ᱠᱮᱫᱮ ᱞᱮᱠᱟ ᱠᱚ ᱵᱩᱡᱷᱟᱹᱣ ᱠᱮᱫᱟ᱾ ᱟᱫᱚ ᱚᱱᱟ ᱠᱷᱚᱱ ᱜᱮ ᱟᱫᱚ ᱱᱩᱠᱩ ᱫᱚ ᱟᱫᱚ ᱜᱚᱲᱟ ᱠᱚ ᱦᱮᱡ ᱮᱱᱟ, ᱟᱫᱚ ᱚᱸᱰᱮ ᱠᱷᱚᱱ ᱜᱮ ᱟᱫᱚ ᱜᱚᱴ ᱯᱩᱡᱟᱹ ᱫᱚ, ᱟᱫᱚ ᱚᱱᱮ ᱡᱮ ᱩᱱᱠᱩ ᱵᱚᱱ ᱟᱛᱟᱝ ᱫᱟᱨᱟᱢ ᱠᱮᱫ ᱠᱚᱫᱚ ᱜᱚᱴ, ᱚᱱᱟ ᱞᱟᱹᱜᱤᱫ ᱛᱮᱜᱮ ᱟᱫᱚ ᱜᱚᱴ ᱯᱩᱡᱟᱹ ᱫᱚᱵᱚᱱ ᱠᱚᱨᱟᱣᱟ᱾ ᱛᱟᱦᱞᱮ ᱜᱚᱢᱠᱮ, ᱟᱢ ᱞᱟᱹᱭ ᱛᱟᱵᱚᱱ ᱢᱮ, ᱛᱟᱦᱞᱮ ᱱᱚᱜᱼᱚ ᱱᱚᱣᱟ ᱪᱮᱫ ᱜᱚᱴ ᱵᱚᱸᱜᱟ ᱥᱟᱞᱟᱜ ᱥᱚᱦᱨᱟᱭ ᱨᱮᱱᱟᱜ ᱪᱮᱫ ᱞᱮᱠᱟ ᱥᱟᱹᱜᱟᱹᱭ ᱫᱚ? ᱛᱟᱦᱞᱮ ᱱᱚᱣᱟ ᱠᱷᱟᱹᱛᱤᱨ ᱦᱚᱛᱮᱡ ᱛᱮ ᱥᱮ ᱟᱨᱚ ᱟᱫᱚ ᱱᱚᱣᱟ ᱨᱮᱱᱟᱜ ᱥᱟᱹᱜᱟᱹᱭ ᱫᱚ ᱚᱸᱰᱮ ᱜᱮ ᱫᱚ ᱡᱚᱛᱷᱟᱛ ᱮᱱᱟ᱾ ᱞᱟᱦᱟ ᱨᱮᱵᱚᱱ ᱞᱟᱹᱭ ᱠᱮᱫ ᱞᱮᱠᱟ, ᱱᱩᱠᱩ ᱵᱚᱱ ᱥᱟᱨᱦᱟᱣ ᱛᱟᱞᱟ ᱛᱮᱵᱚᱱ ᱱᱚᱣᱟ ᱵᱚᱱ ᱢᱟᱱᱟᱣᱮᱫᱼᱟ᱾ ᱟᱨ ᱜᱚᱴ ᱵᱟᱵᱚ ᱵᱚᱸᱜᱟ ᱞᱮᱠᱷᱟᱱ, ᱦᱮᱸ, ᱟᱫᱚ ᱥᱚᱨᱦᱟᱭ ᱦᱚᱸ ᱠᱷᱟᱱ ᱮᱴᱟᱜ ᱵᱟᱝ ᱵᱚᱸᱜᱟ ᱠᱚᱫᱚ ᱵᱟᱝ ᱜᱟᱱᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱜᱚᱴ ᱵᱟᱝ ᱵᱚᱸᱜᱟ ᱞᱮᱠᱷᱟᱱ ᱫᱚ ᱱᱚᱣᱟ ᱨᱮᱱᱟᱜ ᱥᱚᱦᱨᱟᱭ ᱨᱮᱱᱟᱜ ᱫᱚ ᱦᱟᱸᱜ ᱢᱚᱦᱚᱛ ᱠᱟᱹᱢᱤ ᱫᱚ ᱦᱟᱸᱜ ᱵᱟᱝ ᱞᱟᱦᱟᱜᱼᱟ᱾ ᱵᱟᱝ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱢᱤᱫᱴᱟᱝ ᱥᱚᱦᱨᱟᱭ ᱨᱮᱵᱚᱱ ᱫᱤᱥᱟᱹᱭᱟ ᱡᱮ ᱜᱟᱹᱭ ᱡᱟᱜᱟᱣ, ᱥᱮ ᱜᱟᱹᱭ ᱡᱟᱜᱟᱣ ᱫᱚ ᱪᱮᱫᱟᱜ ᱠᱚ ᱢᱮᱛᱟᱜ ᱠᱟᱱᱟ ᱟᱨ ᱚᱠᱟ ᱦᱤᱞᱳᱜ ᱠᱚ ᱡᱟᱜᱟᱣ ᱠᱚᱣᱟ? ᱴᱩᱰᱩ ᱜᱚᱢᱠᱮ, ᱟᱢᱟᱜ ᱦᱩᱫᱤᱥ ᱛᱮ? ᱥᱚᱦᱨᱟᱭ ᱨᱮᱱᱟᱜ ᱮᱦᱚᱵ ᱫᱚ ᱱᱟᱜ ᱠᱷᱟᱱ ᱚᱱᱟ ᱟᱢᱟᱵᱟᱹᱥᱭᱟᱹ ᱦᱤᱞᱳᱜ ᱠᱷᱚᱱ ᱜᱮ, ᱦᱮᱸ᱾ ᱩᱢ ᱢᱟᱦᱟ ᱠᱷᱚᱱ ᱜᱮ᱾ ᱛᱟᱦᱞᱮ ᱟᱢᱟᱵᱟᱹᱥᱭᱟᱹ ᱚᱱᱟ ᱧᱤᱫᱟᱹ ᱮᱱᱦᱤᱞᱳᱜ ᱠᱷᱚᱱ ᱜᱮ ᱜᱟᱹᱭ ᱫᱚᱠᱚ ᱡᱟᱜᱟᱣᱮᱫ ᱠᱚᱣᱟ᱾ ᱟᱪᱪᱷᱟ᱾ ᱜᱚᱢᱠᱮ, ᱟᱢ ᱞᱟᱹᱭ ᱛᱟᱵᱚᱱ ᱢᱮ, ᱡᱟᱜᱟᱣ ᱨᱮᱱᱟᱜ ᱛᱟᱦᱞᱮ ᱚᱡᱮ ᱫᱚ ᱪᱮᱫ? ᱡᱟᱜᱟᱣ ᱨᱮᱱᱟᱜ ᱚᱡᱮ ᱫᱚ ᱚᱱᱮ ᱡᱮ ᱥᱤᱥᱤᱨᱡᱚᱱᱤᱭᱟᱹ ᱡᱮ ᱦᱤᱞᱳᱜ ᱴᱷᱮᱱ ᱜᱟᱹᱭ ᱰᱟᱝᱨᱟ ᱠᱚ, ᱜᱟᱹᱭ ᱠᱚ ᱪᱟᱞᱟᱣ ᱞᱮᱱ ᱫᱚ, ᱡᱮ ᱟᱞᱮ ᱫᱷᱟᱹᱨᱛᱤᱯᱩᱨᱤ ᱨᱮ ᱢᱟᱱᱣᱟ ᱠᱚ ᱱᱚᱝᱠᱟ ᱠᱚ ᱥᱟᱥᱮᱛᱮᱫ ᱞᱮᱭᱟ, ᱩᱱᱨᱮ ᱴᱷᱟᱹᱠᱩᱨ ᱞᱟᱹᱭᱫᱟ, "ᱴᱷᱤᱠ ᱟᱪᱷᱮ, ᱪᱟᱞᱟᱜ ᱯᱮ ᱮᱵᱚᱝ ᱴᱷᱟᱹᱠᱩᱨᱟᱜ ᱥᱤᱨᱡᱚᱱ ᱠᱟᱛᱷᱟ ᱫᱚᱦᱚᱭ ᱯᱮ᱾" ᱩᱱᱠᱩ ᱦᱮᱡ ᱮᱱᱟ᱾ ᱟᱫᱚ ᱴᱷᱟᱹᱠᱩᱨ ᱚᱱᱮ ᱢᱟᱨᱟᱝ ᱵᱩᱨᱩ ᱢᱮᱛᱟ ᱫᱮᱭᱟ ᱡᱮ, "ᱴᱷᱤᱠ ᱟᱪᱷᱮ, ᱱᱩᱠᱩ ᱠᱚ ᱟᱢ ᱨᱮᱵᱮᱱ ᱦᱚᱪᱚ ᱠᱚᱢ, ᱚᱸᱰᱮ ᱛᱟᱦᱮᱱ ᱢᱮᱛᱟ ᱠᱚᱢ, ᱴᱷᱟᱹᱠᱩᱨᱟᱜ ᱥᱤᱨᱡᱚᱱ ᱵᱟᱛᱟᱣ ᱦᱚᱪᱚ ᱠᱚᱢ᱾" ᱚᱱᱟ ᱱᱮᱰᱟ ᱢᱟᱦᱟ ᱨᱮ, ᱡᱟᱦᱟᱸ ᱟᱢᱟᱵᱟᱹᱥᱭᱟᱹ ᱮᱱᱦᱤᱞᱳᱜ, ᱟᱨ ᱮᱱᱦᱤᱞᱳᱜ ᱴᱷᱟᱹᱠᱨᱟᱹᱱ ᱥᱟᱞᱟᱜ ᱛᱮ ᱴᱷᱟᱹᱠᱩᱨᱮ ᱫᱷᱟᱹᱨᱛᱤᱯᱩᱨᱤ ᱨᱮ ᱪᱟᱞᱟᱜᱼᱟᱭ᱾ ᱟᱨ ᱮᱱᱦᱤᱞᱳᱜ ᱮ ᱧᱮᱞ ᱠᱚᱣᱟᱭ ᱡᱮ ᱢᱟᱱᱣᱟ ᱠᱚ ᱚᱠᱟ ᱞᱮᱠᱟ ᱠᱚ ᱡᱚᱛᱚᱱ ᱡᱚᱜᱟᱣ ᱟᱠᱟᱫ ᱠᱚᱣᱟ᱾ ᱦᱮᱸ᱾ ᱤᱱᱟᱹᱛᱮ ᱚᱱᱟ ᱡᱟᱜᱟᱣᱱᱟ ᱦᱤᱞᱳᱜ ᱫᱚ ᱟᱵᱚ ᱜᱟᱹᱭ ᱠᱚ, ᱰᱟᱝᱨᱤ ᱠᱚ, ᱩᱱᱠᱩ ᱡᱷᱚᱛᱚ ᱠᱚᱜᱮ ᱥᱩᱱᱩᱢ ᱥᱤᱸᱫᱩᱨ ᱫᱮᱨᱮᱧ ᱨᱮᱵᱚᱱ ᱚᱡᱚᱜ ᱟᱠᱚᱣᱟ, ᱥᱟᱡᱟᱣ ᱠᱚᱵᱚᱱ, ᱟᱨᱵᱚᱱ ᱡᱚᱢ ᱧᱩ ᱦᱚᱪᱚ ᱠᱟᱛᱮ ᱵᱚᱱ ᱫᱚᱦᱚ ᱠᱚᱣᱟ᱾ ᱟᱨ ᱜᱚᱲᱟ ᱨᱮ ᱚᱱᱟ ᱫᱮᱦᱩ ᱢᱟᱹᱞᱤ ᱵᱚᱱ ᱡᱮᱨᱮᱫ ᱠᱟᱛᱮ ᱵᱚᱱ ᱫᱚᱦᱚᱭᱟ᱾ ᱟᱪᱪᱷᱟ, ᱟᱪᱪᱷᱟ᱾ ᱫᱮᱦᱤ ᱢᱟᱹᱞᱤ ᱨᱮᱱᱟᱜ ᱠᱟᱛᱷᱟᱢ ᱞᱟᱹᱭ ᱠᱮᱫ ᱛᱟᱵᱚᱱᱟ, ᱛᱚ ᱫᱮᱦᱤ ᱢᱟᱹᱞᱤ ᱫᱚ ᱥᱩᱫᱷᱩ ᱪᱮᱫ ᱮᱢᱱᱤ ᱜᱮ ᱡᱮᱨᱮᱫᱚᱜᱼᱟ ᱥᱮ ᱡᱟᱦᱟᱱᱟᱜ ᱚᱱᱟ ᱦᱚᱸ ᱚᱡᱮ ᱢᱮᱱᱟᱜ ᱟᱠᱟᱫᱟ? ᱴᱩᱰᱩ ᱜᱚᱢᱠᱮ? ᱚᱡᱮ ᱫᱚ ᱱᱟᱜ ᱠᱷᱟᱱ ᱚᱱᱠᱟ ᱫᱚ ᱵᱟᱝ ᱵᱟᱲᱟᱭ ᱟᱠᱟᱱᱟ᱾ ᱢᱟᱱᱮ ᱤᱧᱟᱹᱜ ᱦᱩᱫᱤᱥ ᱛᱮ ᱡᱟᱦᱟᱸᱧ ᱵᱩᱡᱟ, ᱥᱮᱫᱟᱭ ᱫᱚ ᱱᱟᱜ ᱠᱷᱟᱱ ᱵᱤᱡᱽᱞᱤ ᱢᱟᱨᱥᱟᱞ ᱠᱚᱫᱚ ᱵᱟᱝ ᱛᱟᱦᱮᱸ ᱠᱟᱱᱟ ᱛᱚ᱾ ᱦᱮᱸ, ᱟᱫᱚ ᱩᱱ ᱥᱚᱢᱚᱭ ᱚᱱᱟ ᱜᱚᱲᱟ ᱨᱮ ᱚᱱᱟ ᱯᱟᱠᱷᱟ ᱞᱮᱠᱟ ᱠᱚ ᱫᱚᱦᱚᱭ ᱛᱟᱦᱮᱸᱜᱼᱟ᱾ ᱦᱮᱸ᱾ ᱚᱱᱟ ᱯᱟᱠᱷᱟ ᱨᱮᱜᱮ ᱫᱤᱣᱦᱮ ᱢᱟᱹᱞᱤ ᱠᱚ ᱡᱮᱨᱮᱫᱟ᱾ ᱟᱪᱪᱷᱟ᱾ ᱟᱫᱚ ᱡᱮᱦᱮᱛᱩ ᱜᱚᱲᱟ ᱧᱩᱛ ᱨᱮ ᱪᱮᱫᱟᱜ ᱮᱢ ᱫᱚᱦᱚᱭᱮᱭᱟ, ᱟᱫᱚ ᱢᱟᱨᱥᱟᱞ ᱨᱮ ᱩᱱᱠᱩ ᱫᱚᱦᱚ ᱠᱚ ᱦᱩᱭᱩᱜᱼᱟ᱾ ᱟᱨ ᱚᱱᱮ ᱡᱚᱢᱟᱜ ᱠᱚ ᱡᱟ ᱩᱱ ᱥᱚᱢᱚᱭ ᱫᱚ ᱚᱱᱮ ᱦᱟᱹᱨᱭᱟᱹᱲ ᱜᱮ ᱫᱷᱩᱯᱤ ᱜᱷᱟᱥ ᱠᱚᱦᱚᱸ ᱠᱚ ᱤᱨ ᱟᱹᱜᱩᱣᱟᱠᱚ, ᱚᱱᱟ ᱪᱷᱟᱹᱱᱤ ᱥᱟᱝ ᱚᱱᱟ ᱠᱚᱦᱚᱸ ᱠᱚ ᱢᱮᱥᱟ ᱟᱠᱚᱣᱟ᱾ ᱟᱪᱪᱷᱟ᱾ ᱟᱨ ᱡᱟᱛᱮ ᱢᱟᱱᱮ ᱵᱷᱟᱜᱮ ᱧᱚᱜ ᱡᱚᱢ ᱧᱩ ᱟᱨᱠᱤ, ᱱᱚᱣᱟ ᱠᱚ ᱟᱠᱚ ᱠᱚ ᱧᱟᱢ ᱢᱟ, ᱱᱚᱜᱼᱚ ᱱᱚᱝᱠᱟᱱ᱾ ᱟᱨ ᱡᱟᱛᱮ ᱢᱟᱨᱥᱟᱞ ᱛᱟᱦᱮᱱ ᱢᱟ, ᱦᱮᱸ ᱥᱮ ᱵᱟᱝ? ᱟᱪᱪᱷᱟ᱾ ᱧᱩᱛ ᱨᱮ ᱟᱞᱚ ᱠᱚ ᱛᱟᱦᱮᱱ ᱢᱟ, ᱦᱮᱸ, ᱱᱚᱜᱼᱚ ᱱᱚᱣᱟ ᱠᱚ ᱠᱷᱟᱹᱛᱤᱨ ᱜᱮ᱾ ᱱᱚᱰᱮ ᱟᱨᱚ ᱵᱟᱲᱟᱭᱚᱜᱼᱟ ᱡᱮ ᱥᱮᱨᱮᱧ ᱠᱟᱛᱷᱟ ᱨᱮ ᱢᱟᱱᱮ ᱜᱟᱹᱭ ᱠᱷᱩᱱᱴᱟᱹᱣ ᱨᱮᱱᱟᱜ ᱠᱟᱛᱷᱟ ᱢᱮᱱᱟᱜᱼᱟ ᱥᱮ ᱰᱟᱝᱨᱟ ᱠᱷᱩᱱᱴᱟᱹᱣ ᱠᱟᱛᱷᱟ ᱢᱮᱱᱚᱜᱚᱜᱼᱟ, ᱢᱮᱱᱠᱷᱟᱱ ᱠᱟᱰᱟ ᱠᱷᱩᱱᱴᱟᱹᱣ ᱠᱟᱛᱷᱟ ᱫᱚ ᱵᱟᱝ ᱠᱚ ᱞᱟᱹᱭᱟ᱾ ᱵᱟᱝ ᱞᱟᱹᱭ ᱨᱮᱱᱟᱜ ᱚᱡᱮ ᱫᱚ ᱪᱮᱫ ᱛᱟᱦᱞᱮ? ᱥᱤᱥᱤᱨᱡᱚᱱᱤ ᱡᱚᱠᱷᱚᱱ ᱢᱟᱱᱣᱟ ᱠᱚᱭ ᱥᱤᱨᱡᱟᱹᱣ ᱠᱮᱫ ᱠᱚᱣᱟᱭ, ᱟᱫᱚ ᱩᱱᱠᱩ ᱢᱟᱱᱣᱟ ᱠᱚ ᱚᱠᱟ ᱞᱮᱠᱟ ᱠᱚ ᱟᱯᱟᱥᱩᱞᱚᱜᱼᱟ, ᱩᱱ ᱥᱚᱢᱚᱭ ᱥᱤᱥᱤᱨᱡᱚᱱᱤᱭᱟᱹ ᱴᱷᱟᱹᱠᱩᱨ ᱩᱱ ᱫᱚ ᱠᱟᱯᱤᱞ ᱜᱟᱹᱭ, ᱟᱭᱱᱤ ᱜᱟᱹᱭ, ᱵᱟᱹᱭᱱᱤ ᱜᱟᱹᱭ, ᱱᱩᱠᱩ ᱢᱟᱱᱣᱟ ᱠᱚ ᱴᱷᱮᱱᱮ ᱠᱳᱞ ᱞᱮᱫ ᱠᱚᱣᱟᱭ᱾ ᱟᱨ ᱱᱩᱠᱩ ᱜᱮ ᱯᱳᱭᱞᱳ ᱠᱚ ᱦᱮᱡ ᱞᱮᱱᱟ ᱠᱚ, ᱚᱱᱟᱛᱮ ᱩᱱᱠᱩ ᱜᱟᱹᱭᱟᱜ ᱠᱟᱛᱷᱟ ᱜᱮ ᱩᱱ ᱚᱠᱛᱚ ᱨᱮᱫᱚ ᱢᱮᱱ ᱟᱠᱟᱱᱟ᱾ ᱢᱮᱱᱠᱷᱟᱱ ᱵᱟᱥᱛᱚᱵ ᱨᱮ ᱜᱟᱹᱭ ᱫᱚ ᱠᱷᱩᱱᱴᱤ ᱨᱮ ᱛᱚᱞ ᱠᱟᱛᱮ ᱵᱟᱵᱚᱱ ᱠᱷᱩᱱᱴᱟᱹᱣᱮᱫ ᱠᱚᱣᱟ᱾ ᱢᱮᱱᱠᱷᱟᱱ ᱫᱚ ᱰᱟᱝᱨᱟ ᱠᱚ ᱠᱟᱰᱟ ᱠᱚ ᱠᱷᱩᱱᱴᱟᱹᱣᱮᱫ ᱠᱚᱣᱟ᱾ ᱢᱮᱱᱠᱷᱟᱱ ᱱᱚᱝᱠᱟ ᱫᱚ ᱪᱮᱫᱟᱜ? ᱤᱧᱟᱹᱜ ᱫᱤᱥᱟᱹ ᱛᱮᱫᱚᱭ ᱵᱩᱡᱷᱟᱹᱣᱟᱭ, ᱥᱮᱫᱟᱭ ᱥᱤᱥᱤᱨᱡᱚᱱᱤᱭᱟᱹ ᱴᱷᱟᱹᱠᱩᱨ ᱢᱟᱹᱱᱢᱤ ᱟᱹᱥᱩᱞ ᱞᱟᱹᱜᱤᱫ ᱜᱟᱹᱭ ᱰᱟᱝᱨᱟ ᱠᱚᱣᱟᱜ ᱠᱳᱞ ᱞᱮᱫ ᱠᱚᱣᱟᱭ ᱛᱚ ᱟᱵᱚ ᱢᱟᱹᱱᱢᱤ ᱴᱷᱮᱱ᱾ ᱟᱫᱚ ᱩᱱ ᱨᱮᱫᱚ ᱱᱩᱠᱩ ᱜᱟᱹᱭ ᱠᱚᱫᱚ ᱱᱟᱜ ᱠᱷᱟᱱ ᱟᱭᱳ ᱞᱮᱠᱟ ᱠᱚ ᱛᱤᱸᱜᱩ ᱞᱮᱱᱟ, ᱟᱨ ᱰᱟᱝᱨᱟ ᱠᱚ ᱠᱟᱰᱟ ᱠᱚᱫᱚ ᱵᱟᱵᱟ ᱞᱮᱠᱟ᱾ ᱟᱫᱚ ᱯᱟᱞᱮᱱ ᱱᱚᱣᱟ ᱵᱷᱚᱜᱚᱵᱚᱛᱤ ᱟᱭᱳ ᱞᱮᱠᱟ ᱵᱚᱱ ᱢᱟᱱᱟᱣ ᱠᱚᱛᱮ ᱜᱮ ᱵᱟᱵᱚᱱ ᱠᱷᱩᱱᱴᱟᱹᱣᱮᱫ ᱠᱚᱣᱟ᱾ ᱢᱩᱨᱢᱩ ᱜᱚᱢᱠᱮ, ᱟᱢᱟᱜ? ᱦᱮᱸ, ᱚᱱᱠᱟ ᱜᱮ᱾ ᱪᱮᱫᱟᱜ ᱵᱟᱝᱢᱟ ᱟᱵᱚ ᱫᱚ ᱟᱭᱳ ᱠᱚ ᱫᱚ ᱢᱟᱱᱮ ᱵᱚᱸᱜᱟ ᱵᱩᱨᱩ ᱞᱮᱠᱟ ᱵᱚᱱ ᱢᱟᱱᱟᱣ ᱠᱚᱣᱟ ᱛᱚ᱾ ᱩᱱᱠᱩ ᱫᱚᱵᱚᱱ ᱪᱩᱢᱟᱹᱲᱟ ᱠᱚᱣᱟ, ᱢᱮᱱᱠᱷᱟᱱ ᱚᱱᱠᱟ ᱪᱟᱨᱦᱟᱣ ᱫᱚ ᱡᱟᱹᱱᱤᱡ ᱵᱟᱝ ᱟᱨᱠᱤ᱾ ᱠᱷᱩᱱᱴᱟᱹᱣ ᱫᱚ ᱟᱵᱚ ᱵᱚᱱ ᱠᱷᱩᱱᱴᱟᱹᱣᱮᱫ ᱠᱚᱣᱟ, ᱢᱮᱱᱠᱷᱟᱱ ᱥᱟᱨᱦᱟᱣᱮᱫ ᱠᱚᱣᱟ ᱵᱚᱱ ᱛᱚ, ᱢᱮᱱᱠᱷᱟᱱ ᱠᱷᱩᱱᱴᱤ ᱨᱮ ᱛᱚᱞ ᱠᱟᱛᱮ ᱜᱮ ᱠᱷᱩᱱᱴᱟᱹᱣ ᱫᱚ ᱪᱮᱫᱟᱜ? ᱢᱟᱱᱮ ᱚᱱᱟ ᱜᱮ ᱠᱤ ᱥᱟᱨᱦᱟᱣ ᱨᱮᱱᱟᱜ ᱫᱚ ᱡᱚᱛᱷᱟᱛ ᱠᱟᱱᱟ? ᱵᱟᱝ, ᱚᱱᱟ ᱢᱚᱛᱚ ᱫᱚ ᱵᱟᱝ᱾ ᱚᱱᱮ ᱡᱮ ᱚᱲᱟᱜ ᱨᱮᱵᱚᱱ ᱟᱹᱜᱩ ᱠᱮᱫ ᱠᱚᱫᱚ, ᱩᱱ ᱥᱚᱢᱚᱭ ᱥᱩᱱᱩᱢ ᱥᱤᱸᱫᱩᱨ ᱟᱛᱮ ᱵᱚᱱ ᱚᱡᱚᱜ ᱠᱮᱫ ᱠᱚᱣᱟ, ᱜᱚᱴᱟ ᱦᱚᱲᱢᱚ ᱨᱮᱦᱚᱸ ᱵᱚᱱ ᱪᱷᱩᱯ ᱠᱮᱫ ᱠᱚᱣᱟ, ᱦᱮᱸ ᱥᱮ ᱵᱟᱝ? ᱦᱚᱲᱢᱚ ᱠᱚᱨᱮ ᱵᱚᱱ ᱪᱷᱩᱯ ᱠᱮᱫ ᱠᱚᱣᱟ, ᱫᱮᱨᱮᱧ ᱨᱮᱵᱚᱱ ᱥᱩᱱᱩᱢ ᱵᱚᱱ ᱚᱡᱚᱜ ᱠᱚᱣᱟ, ᱛᱟᱨᱯᱚᱨᱮ ᱠᱷᱩᱨᱟᱹ ᱠᱚᱨᱮ᱾ ᱟᱫᱚ ᱚᱱᱮ ᱡᱮ ᱦᱤᱞᱳᱜ ᱚᱱᱟ ᱤᱭᱟᱹ ᱜᱚᱲᱟ ᱨᱮᱵᱚᱱ ᱟᱲᱟᱜ ᱮᱫ ᱠᱚᱫᱚ, ᱡᱮ ᱦᱤᱞᱳᱜ ᱟᱲᱟᱜ ᱢᱟᱦᱟ ᱵᱚᱱ ᱢᱮᱱᱮᱫ ᱫᱚ, ᱚᱱᱟ ᱟᱲᱟᱜ ᱢᱟᱦᱟ ᱫᱚ ᱚᱱᱮ ᱴᱷᱟᱹᱠᱩᱨ ᱮᱱᱟ ᱞᱟᱦᱟᱨᱮ ᱞᱟᱹᱭ ᱠᱮᱫ ᱫᱚᱧ, ᱟᱞᱮ ᱟᱯᱮ ᱯᱮ ᱱᱚᱰᱮ ᱨᱩᱣᱟᱹᱲ ᱟᱹᱜᱩᱭᱮᱫ ᱯᱮᱭᱟ, ᱦᱮᱸ, ᱟᱯᱮ ᱫᱚ ᱟᱯᱮᱭᱟᱜ ᱫᱷᱚᱱ ᱪᱮᱛᱟᱱ ᱛᱮᱯᱮ ᱛᱟᱲᱟᱢ ᱟᱹᱜᱩᱭᱟ᱾ ᱩᱱ ᱫᱚ ᱫᱩᱣᱟᱹᱨ ᱤᱭᱟᱹ ᱠᱚᱨᱮ ᱚᱱᱟ ᱦᱚᱞᱚᱝ ᱛᱮ, ᱦᱮᱸ᱾ ᱦᱚᱞᱚᱝ ᱛᱮᱵᱚᱱ ᱠᱷᱚᱲ ᱤᱭᱟᱹ ᱵᱚᱱ ᱵᱮᱱᱟᱣ ᱤᱫᱤᱭᱟ, ᱚᱱᱟ ᱟᱸᱠᱟᱣ ᱤᱫᱤᱭᱟ, ᱚᱱᱟ ᱪᱮᱛᱟᱱ ᱛᱮᱠᱚ ᱵᱚᱱ ᱟᱠᱚ ᱛᱟᱲᱟᱢ ᱩᱰᱩᱝ ᱟᱠᱚ, ᱟᱨ ᱡᱚᱢᱟᱜ ᱦᱚᱸ ᱚᱱᱠᱟ ᱛᱮᱵᱚᱱ ᱫᱚᱦᱚ ᱟᱠᱚ᱾ ᱚᱱᱟ ᱢᱤᱫᱴᱟᱝ ᱥᱟᱨᱦᱟᱣ ᱨᱮᱱᱟᱜ ᱢᱤᱫᱴᱟᱝ ᱢᱟᱹᱱ ᱥᱟᱨᱦᱟᱣ ᱨᱮᱱᱟᱜ ᱢᱤᱫᱴᱟᱝ ᱟᱛᱟᱝ ᱫᱟᱨᱟᱢ᱾ ᱟᱫᱚ ᱱᱚᱣᱟ ᱫᱚ ᱦᱩᱭᱩᱜ ᱠᱟᱱᱟ ᱪᱮᱫ ᱞᱮᱠᱟ, ᱠᱷᱩᱱᱴᱤ ᱨᱮ ᱛᱚᱞ ᱠᱟᱛᱮ ᱫᱚ ᱱᱚᱣᱟ ᱫᱚ ᱨᱟᱹᱥᱠᱟᱹᱭᱟᱵᱚᱱ, ᱩᱱᱠᱩ ᱦᱚᱸᱵᱚᱱ ᱨᱟᱹᱥᱠᱟᱹ ᱦᱚᱪᱚ ᱠᱚᱣᱟ᱾ ᱱᱚᱣᱟ ᱦᱚᱸ ᱨᱟᱹᱥᱠᱟᱹ ᱨᱚᱢᱚᱡᱽ ᱛᱟᱞᱟ ᱛᱮᱜᱮ ᱱᱚᱣᱟ ᱢᱤᱫᱴᱟᱝ ᱥᱚᱫᱚᱨ ᱦᱚᱪᱚ ᱦᱩᱭᱩᱜ ᱠᱟᱱᱟ, ᱥᱟᱨᱦᱟᱣ ᱠᱟᱹᱢᱤ ᱦᱚᱨᱟ᱾ ᱦᱳᱭ, ᱟᱨ ᱟᱹᱰᱤ ᱟᱹᱰᱤ ᱠᱤᱪᱷᱩ ᱵᱚᱱ ᱥᱟᱡᱟᱣ ᱦᱚᱸᱵᱚᱱ ᱥᱟᱡᱟᱣ ᱠᱚᱣᱟ, ᱦᱮᱸ ᱥᱮ ᱵᱟᱝ? ᱦᱮᱸ, ᱱᱚᱣᱟ ᱥᱚᱦᱨᱟᱭ ᱫᱚᱵᱚᱱ ᱢᱟᱱᱟᱣ ᱮᱫᱟ, ᱢᱮᱱᱠᱷᱟᱱ ᱥᱚᱦᱨᱟᱭ ᱫᱚ ᱢᱟᱱᱮ ᱚᱠᱟ ᱵᱤᱫᱟᱹᱞ ᱨᱮ ᱦᱩᱭ ᱞᱮᱱᱟ ᱢᱮᱱᱛᱮ ᱟᱹᱵᱤᱱᱟᱜ ᱦᱩᱫᱤᱥ, ᱢᱩᱨᱢᱩ ᱜᱚᱢᱠᱮ, ᱟᱢ ᱞᱟᱹᱭ ᱛᱟᱵᱚᱱ᱾ ᱟᱫᱚ ᱥᱚᱦᱨᱟᱭ ᱵᱤᱫᱟᱹᱞ ᱫᱚ ᱟᱫᱚ ᱚᱱᱟ ᱵᱤᱫᱟᱹᱞ ᱠᱷᱚᱱ ᱜᱮᱵᱚᱱ ᱥᱟᱵ ᱫᱟᱲᱮᱭᱟᱜᱼᱟ᱾ ᱚᱱᱟ ᱡᱟᱦᱟᱸ ᱚᱠᱛᱚ ᱨᱮ ᱟᱵᱚᱨᱮᱱ ᱦᱚᱲ ᱦᱚᱯᱚᱱ ᱠᱚ ᱥᱮ ᱠᱷᱮᱨᱣᱟᱲ ᱦᱚᱯᱚᱱ ᱠᱚ ᱦᱮᱥᱮᱡ ᱥᱮᱠᱮᱡ ᱥᱩᱠ ᱨᱮᱠᱚ ᱛᱟᱦᱮᱸ ᱠᱟᱱᱟ, ᱦᱮᱸ, ᱚᱱᱟ ᱥᱩᱠ ᱯᱚᱨᱮ ᱜᱮ ᱡᱚᱠᱷᱚᱱ ᱫᱩᱠ ᱨᱮᱠᱚ ᱧᱩᱨᱦᱟᱹᱭᱮᱱᱟ, ᱚᱱᱠᱟ ᱢᱟᱱᱟᱣ ᱫᱷᱚᱨᱚᱢ ᱵᱮᱫᱷᱚᱨᱚᱢ ᱠᱟᱹᱢᱤ ᱠᱷᱟᱹᱛᱤᱨ ᱛᱮ ᱥᱩᱞᱩᱠ ᱥᱟᱹᱜᱟᱹᱭ ᱠᱷᱚᱱ ᱠᱚ ᱪᱷᱩᱰᱟᱹᱨ ᱮᱱᱟ ᱠᱚ, ᱚᱱᱟ ᱛᱟᱭᱚᱢ ᱡᱟᱦᱟᱸ ᱥᱚᱥᱟᱨ ᱠᱚ ᱧᱟᱢ ᱠᱮᱜᱼᱟ, ᱚᱱᱟ ᱵᱤᱫᱟᱹᱞ ᱜᱮ ᱥᱟᱵ ᱜᱟᱱᱚᱜᱼᱟ᱾ ᱡᱮᱦᱮᱛᱩ ᱟᱵᱚᱣᱟᱜ ᱫᱚ ᱚᱱᱠᱟᱱᱟᱝ ᱫᱚ ᱰᱮᱴ ᱴᱷᱤᱠᱩᱡᱤ ᱚᱱᱠᱟ ᱞᱮᱠᱟ ᱫᱚ ᱵᱟᱹᱱᱩᱜ ᱛᱟᱵᱚᱱᱟ᱾ ᱤᱧ ᱦᱚᱸ ᱠᱟᱹᱴᱤᱡ ᱤᱧ ᱡᱩᱴᱤᱡᱟᱜ ᱠᱟᱱ ᱛᱟᱵᱚᱱᱟ ᱱᱚᱰᱮ᱾ ᱡᱟᱦᱟᱸ ᱫᱚ ᱦᱩᱭᱩᱜ ᱠᱟᱱᱟ ᱯᱟᱹᱦᱤᱞ ᱢᱟᱱᱣᱟ, ᱢᱟᱱᱮ ᱟᱹᱫᱤᱢ ᱡᱩᱜᱽ ᱠᱷᱚᱱᱟᱜ, ᱟᱹᱫᱤᱢ ᱡᱩᱜᱽ ᱡᱟᱦᱟᱸ ᱢᱟᱹᱱᱢᱤ ᱡᱚᱠᱷᱚᱱ ᱠᱚ ᱥᱮᱪᱮᱫ ᱮᱱᱟ, ᱦᱮᱸ, ᱚᱨᱛᱷᱟᱛ ᱢᱟᱱᱮ ᱵᱤᱨ ᱠᱚ ᱜᱟᱡᱟᱲ ᱠᱚ ᱢᱟᱜ ᱯᱷᱟᱨᱪᱟ ᱠᱟᱛᱮ ᱵᱟᱹᱫᱽ ᱵᱟᱹᱭᱦᱟᱹᱲ ᱠᱚ ᱛᱮᱭᱟᱨᱮᱱᱟ, ᱡᱟᱦᱟᱸ ᱫᱚ ᱚᱱᱮ ᱟᱵᱚ ᱵᱚᱱ ᱞᱟᱹᱭᱟ ᱚᱱᱮ ᱠᱨᱤᱥᱤ ᱥᱚᱵᱷᱭᱚᱛᱟ ᱡᱟᱦᱟᱸ, ᱟᱪᱪᱷᱟ᱾ ᱦᱮᱸ, ᱡᱚᱠᱷᱚᱱ ᱪᱟᱥᱵᱟᱥ ᱠᱚ ᱥᱮᱬᱟᱭᱮᱫᱟ ᱟᱨᱠᱤ, ᱚᱱᱮ ᱟᱨᱡᱟᱣ ᱠᱟᱛᱮ, ᱚᱱᱮ ᱡᱚᱢ ᱨᱮᱱᱟᱜ ᱡᱚᱠᱷᱚᱱ ᱠᱚ ᱩᱭᱦᱟᱹᱨ ᱠᱮᱫᱟ, ᱢᱟᱱᱮ ᱠᱨᱤᱥᱤ ᱥᱚᱵᱷᱭᱚᱛᱟ ᱡᱩᱜᱽ ᱠᱷᱚᱱᱟᱜ ᱜᱮ ᱡᱟᱹᱱᱤᱡ ᱠᱚ ᱦᱟᱯᱲᱟᱢ ᱠᱚ ᱱᱚᱣᱟ ᱥᱚᱨᱦᱟᱭ ᱠᱚᱦᱚᱸ ᱠᱚ ᱮᱛᱚᱦᱚᱵ ᱞᱮᱫᱟ᱾ ᱟᱪᱪᱷᱟ, ᱟᱪᱪᱷᱟ᱾ ᱥᱟᱹᱨᱤ ᱥᱚᱨᱦᱟᱭ ᱦᱚᱸᱠᱚ ᱢᱮᱱ ᱮᱫᱟ, ᱢᱮᱱᱠᱷᱟᱱ ᱥᱟᱹᱨᱤ ᱥᱚᱨᱦᱟᱭ ᱫᱚ ᱟᱵᱟᱨ ᱪᱮᱫᱟᱜ ᱠᱚ ᱢᱮᱱ ᱦᱚᱪᱚᱭᱮᱫᱟ? ᱚᱱᱮ ᱡᱟᱦᱟᱸ ᱵᱚᱱ ᱜᱟᱞᱚᱪ ᱠᱮᱫ ᱫᱚ ᱢᱤᱫ ᱜᱷᱟᱹᱲᱤ ᱞᱟᱦᱟ ᱨᱮᱜᱮ, ᱜᱟᱹᱭ ᱰᱟᱝᱨᱤ ᱢᱤᱦᱩ ᱢᱮᱨᱚᱢ ᱱᱩᱠᱩ ᱚᱱᱮ ᱠᱚ ᱩᱥᱟᱹᱫ ᱞᱮᱱᱛᱮ ᱚᱱᱟ ᱠᱚ ᱫᱟᱹᱲ ᱞᱮᱫ ᱫᱚ, ᱦᱮᱸ, ᱞᱟᱹᱞᱤᱥ ᱞᱮᱫᱟ ᱠᱚ ᱴᱷᱟᱹᱠᱩᱨ ᱴᱷᱟᱹᱠᱩᱨᱟᱱ ᱴᱷᱮᱱ᱾ ᱛᱟᱦᱚᱞᱮ ᱩᱱᱠᱩ ᱟᱨᱚ ᱵᱩᱡᱷᱟᱹᱣ ᱠᱟᱛᱮ ᱞᱤᱴᱟᱹ ᱜᱚᱸᱥᱟᱭ ᱟᱨᱚ ᱢᱟᱹᱱᱢᱤ ᱠᱚᱦᱚᱸᱭ ᱵᱩᱡᱷᱟᱹᱣ ᱠᱮᱫ ᱠᱚᱣᱟᱭ, ᱜᱟᱹᱭ ᱰᱟᱝᱨᱤ ᱠᱚ ᱵᱩᱡᱷᱟᱹᱣ ᱠᱟᱛᱮ ᱦᱚᱸ ᱟᱨᱚ ᱡᱚᱠᱷᱚᱱᱮ ᱟᱹᱜᱩ ᱦᱚᱴᱚ ᱠᱟᱠᱚ ᱠᱟᱱᱟᱭ ᱡᱮ ᱢᱟᱹᱱᱢᱤ ᱡᱚᱛᱚᱱ ᱡᱚᱜᱟᱣ ᱨᱮ ᱥᱮ ᱱᱩᱠᱩ ᱴᱷᱮᱱ ᱜᱮ ᱛᱟᱦᱮᱸ ᱞᱟᱹᱜᱤᱫ ᱛᱮ, ᱛᱚ ᱩᱱᱨᱮ ᱢᱟᱹᱱᱢᱤ ᱥᱤᱠᱷᱟᱹᱣ ᱞᱮᱫ ᱠᱚᱣᱟᱭ, ᱟᱯᱮ ᱦᱚᱸ ᱱᱩᱠᱩ ᱫᱚ ᱚᱱᱮ ᱡᱚᱛᱚᱱ ᱡᱚᱜᱟᱣ ᱠᱟᱛᱮ ᱜᱮ ᱱᱩᱠᱩ ᱫᱚ ᱟᱹᱜᱩ ᱠᱚᱯᱮ, ᱢᱟᱱᱮ ᱥᱟᱨᱦᱟᱣ ᱠᱟᱛᱮ ᱜᱮ ᱟᱹᱜᱩ ᱠᱚᱯᱮ, ᱡᱚᱛᱚᱱ ᱡᱚᱜᱟᱣ ᱠᱚᱯᱮ, ᱱᱩᱠᱩ ᱫᱚ ᱱᱟᱦᱟᱪᱟᱨ ᱟᱞᱚᱯᱮ ᱱᱟᱦᱟᱪᱟᱨᱟ᱾ ᱟᱪᱪᱷᱟ, ᱟᱪᱪᱷᱟ᱾ ᱢᱚᱱᱮ ᱠᱟᱫᱟ ᱠᱚ ᱦᱮᱸ ᱥᱟᱹᱨᱤᱭᱟᱜ ᱛᱟᱦᱮᱸᱜᱼᱟ, ᱟᱨ ᱜᱟᱹᱭ ᱰᱟᱝᱨᱟ ᱠᱚ ᱪᱮᱛᱟᱱ ᱨᱮ ᱩᱱᱟᱹᱜ ᱱᱟᱦᱟᱪᱟᱨ ᱦᱚᱸ ᱵᱟᱠᱚ ᱱᱟᱦᱟᱪᱟᱨ ᱛᱟᱵᱚᱱᱟ ᱱᱮᱛᱟᱨ ᱫᱚ᱾ ᱟᱨ ᱥᱟᱶᱛᱮ ᱟᱵᱚ ᱯᱮᱲᱟ ᱠᱚᱦᱚᱸ ᱮᱱᱛᱮ, ᱦᱮᱸ ᱥᱮ ᱵᱟᱝ? ᱡᱟᱦᱟᱸᱭ ᱠᱚᱠᱚ ᱦᱤᱡᱩᱜ ᱠᱟᱱ ᱛᱟᱵᱚᱱᱟ, ᱦᱚᱯᱚᱱ ᱮᱨᱟ ᱠᱚ ᱥᱮ ᱢᱤᱥᱮᱨᱟ ᱠᱚ, ᱱᱩᱠᱩ ᱦᱚᱸ ᱢᱤᱫᱴᱟᱝ ᱟᱦᱞᱟᱫ ᱫᱩᱞᱟᱹᱲ ᱛᱟᱞᱟᱛᱮ ᱢᱤᱫᱴᱟᱝ ᱡᱮ ᱫᱟᱨᱟᱢᱮᱫ ᱠᱚᱣᱟ ᱵᱚᱱ᱾ ᱦᱮᱸ, ᱛᱚ ᱚᱱᱮ ᱴᱷᱟᱹᱠᱩᱨᱟᱜ ᱠᱟᱛᱷᱟ ᱚᱱᱟ ᱠᱚ ᱦᱮᱸ ᱥᱟᱹᱨᱤ ᱞᱮᱫ ᱛᱮᱜᱮ ᱡᱟᱹᱱᱤᱡ ᱚᱱᱟ ᱞᱟᱹᱜᱤᱫ ᱛᱮᱜᱮ ᱛᱚ ᱱᱚᱣᱟ ᱥᱚᱨᱦᱟᱭ ᱯᱚᱨᱚᱵᱽ ᱫᱚ᱾ ᱟᱪᱪᱷᱟ᱾ ᱦᱮᱸ, ᱛᱚ ᱚᱱᱟ ᱠᱷᱟᱹᱛᱤᱨ ᱛᱮᱜᱮ ᱡᱟᱹᱱᱤᱡ ᱠᱷᱟᱱ ᱫᱚ ᱚᱱᱟ ᱥᱟᱹᱨᱤ ᱥᱚᱨᱦᱟᱭ ᱫᱚ ᱢᱮᱱᱚᱜᱚᱜ ᱠᱟᱱᱟ᱾ ᱥᱟᱹᱨᱤ ᱥᱚᱨᱦᱟᱭ ᱫᱚ ᱚᱱᱠᱟ ᱢᱮᱱᱚᱜᱚᱜᱼᱟ᱾ ᱢᱩᱨᱢᱩ ᱜᱚᱢᱠᱮ, ᱟᱢᱟᱜ ᱦᱩᱫᱤᱥ ᱫᱚ ᱠᱤ ᱱᱚᱣᱟ ᱜᱮ ᱥᱮ ᱟᱨᱚ ᱱᱚᱝᱠᱟ ᱜᱤᱧ ᱦᱩᱫᱤᱥᱮᱜᱼᱟ᱾ ᱟᱪᱪᱷᱟ, ᱥᱚᱦᱨᱟᱭ ᱵᱚᱱ ᱧᱮᱞ ᱮᱫᱟ, ᱢᱤᱫᱴᱟᱝ ᱡᱟᱦᱟᱸ ᱛᱤᱱᱟᱹᱜ ᱯᱚᱨᱚᱵᱽ ᱢᱮᱱᱟᱜ ᱛᱟᱵᱚᱱᱟ ᱟᱵᱚ ᱥᱟᱱᱛᱟᱲ ᱥᱟᱶᱛᱟ ᱨᱮ, ᱚᱱᱟ ᱠᱚ ᱡᱷᱚᱛᱚ ᱠᱷᱚᱱᱟᱜ ᱯᱚᱨᱚᱵᱽ ᱞᱮᱠᱟᱛᱮ ᱱᱚᱣᱟ ᱧᱩᱢ ᱦᱟᱞᱟᱝᱟᱜ ᱢᱤᱫᱴᱟᱝ ᱯᱚᱨᱚᱵᱽ ᱠᱟᱱ ᱛᱟᱵᱚᱱᱟ, ᱡᱟᱦᱟᱸ ᱫᱚ ᱥᱚᱦᱨᱟᱭ ᱯᱚᱨᱚᱵᱽ ᱫᱚ ᱢᱟᱱᱮ ᱦᱟᱹᱛᱤ ᱥᱟᱶ ᱦᱚᱸᱠᱚ ᱛᱩᱞᱩᱡ ᱟᱠᱟᱜᱼᱟ᱾ ᱢᱮᱱᱠᱷᱟᱱ ᱱᱚᱣᱟ ᱦᱟᱹᱛᱤ ᱥᱟᱞᱟᱜ ᱫᱚ ᱛᱩᱞᱟᱹᱡᱚᱠᱷᱟ ᱨᱮᱱᱟᱜ ᱚᱡᱮ ᱫᱚ ᱪᱮᱫ ᱠᱟᱱᱟ, ᱢᱩᱨᱢᱩ ᱜᱚᱢᱠᱮ, ᱟᱢᱟᱜ ᱦᱩᱫᱤᱥ ᱛᱮ? ᱟᱫᱚ ᱦᱟᱹᱛᱤ ᱫᱚ ᱞᱟᱹᱭ ᱜᱟᱱᱚᱜᱼᱟ, ᱛᱤᱱᱟᱹᱝ ᱜᱟᱱ ᱡᱤᱵᱽᱼᱡᱤᱭᱟᱹᱞᱤ ᱠᱚ ᱢᱮᱱᱟᱜ ᱠᱚᱣᱟ, ᱩᱱᱠᱩ ᱢᱩᱫᱽᱨᱮ ᱦᱟᱹᱛᱤ ᱫᱚ ᱢᱟᱱᱮ ᱡᱷᱚᱛᱚ ᱠᱷᱚᱱ ᱠᱚ ᱥᱚᱨᱮᱥᱟ᱾ ᱟᱪᱪᱷᱟ᱾ ᱢᱟᱱᱮ ᱦᱚᱲᱢᱚ ᱛᱮ ᱩᱥᱩᱞ ᱛᱮ ᱡᱷᱚᱛᱚ ᱠᱚ ᱥᱚᱨᱮᱥᱟ᱾ ᱟᱨ ᱟᱵᱚ ᱥᱟᱶᱛᱟ ᱨᱮᱦᱚᱸ ᱛᱤᱱᱟᱹᱝ ᱜᱟᱱ ᱯᱚᱨᱚᱵᱽ ᱯᱤᱦᱟᱹ ᱠᱚ ᱢᱮᱱᱟᱜ ᱟᱠᱟᱫᱟ, ᱚᱱᱟ ᱠᱷᱚᱱ ᱡᱷᱚᱛᱚ ᱯᱚᱨᱚᱵᱽ ᱜᱮ ᱵᱟᱨ ᱥᱤᱧ ᱯᱮ ᱢᱟᱦᱟ ᱫᱷᱩᱨᱤᱭᱟᱹ ᱵᱚᱱ ᱯᱚᱨᱚᱵᱚᱜ ᱠᱟᱱᱟ᱾ ᱟᱨ ᱢᱮᱱᱠᱷᱟᱱ ᱥᱚᱨᱦᱟᱭ ᱫᱚ ᱢᱚᱬᱮ ᱥᱤᱧ ᱢᱚᱬᱮ ᱧᱤᱫᱟᱹ ᱵᱚᱱ ᱱᱚᱣᱟ ᱵᱚᱱ ᱯᱚᱨᱚᱵᱮᱜᱼᱟ᱾ ᱟᱪᱪᱷᱟ᱾ ᱟᱫᱚ ᱚᱱᱠᱟ ᱞᱮᱠᱟᱛᱮ ᱞᱟᱹᱭ ᱜᱟᱱᱚᱜᱼᱟ ᱡᱮ ᱱᱚᱣᱟ ᱫᱚ ᱡᱷᱚᱛᱚ ᱠᱷᱚᱱ ᱯᱚᱨᱚᱵᱽ ᱦᱚᱸ ᱢᱟᱨᱟᱝᱟ, ᱚᱱᱟᱛᱮ ᱦᱟᱹᱛᱤ ᱥᱩᱞᱩᱡ ᱵᱚᱱ ᱛᱩᱞᱟᱹ ᱡᱚᱠᱷᱟ ᱟᱠᱟᱫᱮᱭᱟ᱾ ᱮᱴᱟᱜ ᱮᱴᱟᱜ ᱵᱚᱸᱜᱟ ᱵᱩᱨᱩ ᱠᱚ ᱯᱚᱨᱚᱵᱽ ᱠᱚ ᱧᱮᱞ ᱠᱟᱱᱟ, ᱦᱚᱭᱛᱳ ᱩᱢ ᱦᱤᱞᱳᱜ, ᱥᱟᱹᱨᱫᱤ ᱦᱤᱞᱳᱜ ᱟᱨ ᱚᱱᱴᱟ ᱡᱟᱞᱮ ᱢᱟᱦᱟ, ᱯᱮ ᱢᱟᱦᱟ᱾ ᱢᱮᱱᱠᱷᱟᱱ ᱱᱚᱣᱟ ᱫᱚ ᱢᱚᱬᱮ ᱢᱟᱦᱟ ᱵᱚᱱ ᱯᱟᱞᱚᱱᱮᱫ ᱛᱮᱜᱮ ᱫᱚ ᱢᱟᱱᱮ ᱦᱟᱹᱛᱤ ᱞᱮᱠᱟ ᱜᱮ ᱱᱚᱣᱟ ᱫᱚ ᱵᱩᱡᱷᱟᱹᱜ ᱠᱟᱱ ᱛᱮᱜᱮ ᱦᱟᱹᱛᱤ ᱞᱮᱠᱟᱱ ᱥᱚᱨᱦᱟᱭ ᱵᱚᱱ ᱞᱟᱹᱭ ᱮᱫᱟ᱾ ᱦᱮᱸ᱾ ᱡᱤᱭᱟᱹᱞᱤ ᱥᱟᱶᱛᱮ ᱢᱟᱹᱱᱢᱤ ᱦᱚᱸᱠᱚ ᱨᱟᱹᱥᱠᱟᱹ ᱨᱚᱢᱚᱡᱽ ᱮᱫᱟ᱾ ᱫᱚᱢᱮ, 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 ᱫᱚᱢᱮ᱾ ᱚᱱᱟ ᱠᱷᱟᱹᱛᱤᱨ ᱛᱮ ᱢᱚᱬᱮ ᱥᱤᱧ ᱢᱚᱬᱮ ᱧᱤᱫᱟᱹ, ᱢᱚᱬᱮ ᱧᱤᱫᱟᱹ ᱵᱚᱱ ᱠᱚ ᱯᱚᱨᱚᱵᱽ ᱫᱚᱠᱚ ᱢᱟᱱᱟᱣ ᱮᱫᱟ᱾ ᱢᱟᱱᱟᱣ ᱮᱫᱟ᱾ ᱱᱚᱣᱟ ᱥᱚᱦᱨᱟᱭ ᱡᱟᱦᱟᱸ ᱵᱚᱱ ᱜᱟᱞᱚᱪ ᱮᱫᱟ, ᱚᱱᱟ ᱵᱷᱤᱛᱤᱨ ᱨᱮ ᱛᱚ ᱡᱟᱦᱟᱸ ᱱᱟᱜᱟᱢ ᱠᱟᱛᱷᱟ ᱵᱤᱱ ᱞᱟᱹᱭ ᱮᱫᱟ, ᱱᱚᱣᱟ ᱜᱮ ᱠᱤ ᱡᱚᱛᱷᱟᱛ ᱱᱟᱜᱟᱢ ᱥᱮ ᱟᱨᱚ ᱚᱱᱠᱟᱱᱟᱜ ᱩᱭᱦᱟᱹᱨ ᱫᱤᱥᱟᱹᱜ ᱠᱟᱱᱟ ᱱᱟᱜᱟᱢ ᱠᱟᱛᱷᱟ? ᱱᱟᱜᱟᱢ ᱠᱟᱛᱷᱟ ᱨᱮᱫᱚ ᱱᱚᱣᱟ ᱢᱟ ᱢᱤᱫ ᱨᱚᱠᱚᱢ ᱟᱸᱡᱚᱢ ᱦᱩᱭ ᱟᱠᱟᱱᱟ, ᱟᱨᱦᱚᱸ ᱱᱚᱝᱠᱟ ᱟᱸᱡᱚᱢ ᱵᱟᱲᱟ ᱦᱩᱭ ᱟᱠᱟᱱᱟ, ᱥᱚᱨᱦᱟᱭ ᱫᱚ ᱚᱱᱮ ᱯᱟᱹᱦᱤᱞ ᱩᱱᱠᱩ ᱛᱩᱨᱩᱭ ᱵᱚᱭᱦᱟ, ᱦᱮᱸ, ᱢᱟᱱᱮ ᱢᱤᱫᱴᱟᱝ ᱫᱚ ᱟᱡ ᱫᱤᱫᱤ ᱠᱟᱱᱟᱭ ᱢᱟᱨᱟᱝᱤᱡ, ᱦᱮᱸ, ᱩᱱᱤ ᱫᱤᱫᱤ ᱟᱨ ᱢᱚᱬᱮ ᱵᱚᱭᱦᱟ ᱠᱚ ᱛᱟᱦᱮᱸ ᱠᱟᱱᱟ᱾ ᱡᱚᱠᱷᱚᱱ ᱟᱭᱳ ᱵᱟᱵᱟ ᱠᱤᱱ ᱜᱚᱛᱚᱭᱮᱱᱟ, ᱴᱩᱣᱟᱹᱨ ᱮᱱᱟ ᱠᱚ ᱡᱚᱠᱷᱚᱱ, ᱛᱚᱠᱷᱚᱱ ᱩᱱᱤ ᱫᱤᱫᱤ ᱜᱮ ᱦᱮᱡ ᱠᱟᱛᱮ ᱱᱩᱠᱩᱭ ᱦᱟᱹᱨ ᱥᱟᱢᱴᱟᱣ ᱞᱮᱫ ᱠᱚᱣᱟᱭ ᱥᱮ ᱦᱚᱲ ᱞᱮᱫ ᱠᱚᱣᱟᱭ᱾ ᱟᱫᱚ ᱚᱱᱟ ᱦᱤᱥᱟᱹᱵ ᱛᱮ ᱟᱫᱚ ᱱᱚᱣᱟ ᱥᱚᱨᱦᱟᱭ ᱨᱮ ᱩᱱᱤ ᱠᱚ ᱩᱭᱦᱟᱹᱨᱮᱭᱟ, ᱦᱮᱸ, ᱩᱭᱦᱟᱹᱨ ᱠᱟᱛᱮ ᱩᱱᱤ ᱦᱚᱸᱠᱚ ᱱᱮᱣᱛᱟᱭᱮᱭᱟ ᱥᱮᱠᱚ ᱟᱹᱜᱩᱭᱮᱭᱟᱠᱚ ᱯᱚᱨᱚᱵᱽ ᱨᱮ᱾ ᱱᱚᱝᱠᱟ ᱦᱚᱸ ᱟᱹᱰᱤ ᱡᱟᱭᱜᱟ ᱨᱮ ᱟᱸᱡᱚᱢ ᱠᱟᱱᱟ, ᱟᱸᱡᱚᱢ ᱟᱠᱟᱱᱟ ᱞᱟᱹᱭ ᱟᱨᱠᱤ᱾ ᱠᱟᱛᱷᱟ ᱟᱨᱠᱤ, ᱦᱮᱸ᱾ ᱟᱫᱚ ᱱᱚᱣᱟ ᱫᱚ ᱢᱟᱨᱟᱝ ᱫᱟᱹᱭ ᱯᱚᱨᱚᱵᱽ ᱦᱚᱸᱠᱚ ᱢᱟᱨᱟᱝ ᱫᱟᱹᱭ ᱯᱚᱨᱚᱵᱽ ᱦᱚᱸᱠᱚ ᱢᱮᱱ ᱜᱮᱭᱟ᱾ ᱢᱮᱱ ᱜᱮᱭᱟ᱾ ᱟᱹᱰᱤ ᱡᱟᱭᱜᱟ ᱨᱮ᱾ ᱛᱚ ᱱᱚᱜᱼᱚᱭ ᱥᱚᱦᱨᱟᱭ ᱤᱫᱤ ᱠᱟᱛᱮ ᱟᱹᱰᱤ ᱠᱤᱪᱷᱩ ᱜᱮ ᱛᱚ ᱵᱚᱱ ᱜᱟᱞᱢᱟᱨᱟᱣ ᱠᱮᱫᱟ ᱵᱚᱱ᱾ ᱯᱳᱭᱞᱳ ᱦᱟᱹᱴᱤᱧ ᱫᱚ ᱱᱚᱰᱮ ᱜᱮᱵᱚᱱ ᱢᱩᱪᱟᱹᱫᱟ, ᱫᱚᱥᱟᱨ ᱦᱟᱹᱴᱤᱧ ᱨᱮ ᱟᱨᱚ ᱵᱚᱱ ᱧᱟᱯᱟᱢᱟ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱥᱚᱦᱨᱟᱭ ᱯᱚᱨᱚᱵᱽ ᱮᱱᱟᱝ ᱟᱨ ᱱᱤᱛᱚᱜ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱥᱮᱞᱮᱫ ᱞᱮᱱᱟ ᱠᱚ ᱠᱟᱞᱤᱪᱚᱨᱚᱱ ᱢᱩᱨᱢᱩ, ᱪᱚᱱᱫᱨᱚ ᱢᱳᱦᱚᱱ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱱᱚᱣᱟ ᱨᱮᱭᱟᱜ ᱜᱮ ᱫᱚᱥᱟᱨ ᱦᱟᱹᱴᱤᱧ ᱩᱪᱷᱟᱹᱱᱚᱜᱼᱟ ᱜᱟᱯᱟᱱᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾